ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱵᱚᱠᱥᱤ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱣ ᱞᱮᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱮᱦᱮᱧ ᱦᱚᱸ ᱥᱟᱶᱛᱮᱧ ᱟᱹᱜᱩ ᱫᱟᱨᱟ ᱟᱠᱟᱫᱮᱭᱟ ᱵᱤᱱᱛᱤ ᱜᱩᱨᱩ ᱞᱚᱵᱟ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ, ᱡᱚᱛᱚ ᱠᱚ ᱡᱚᱦᱟᱨ᱾ ᱛᱮᱦᱮᱧ ᱫᱚᱞᱟᱝ ᱨᱚᱯᱚᱲᱟ ᱠᱷᱟᱱ ᱢᱤᱫ ᱵᱟᱨ ᱱᱚᱣᱟ ᱢᱟᱜ ᱢᱚᱬᱮ ᱵᱟᱠᱷᱨᱟ ᱢᱤᱫ ᱵᱟᱨ ᱠᱩᱠᱞᱤ ᱤᱫᱤ ᱠᱟᱛᱮ ᱜᱮ᱾ ᱢᱟᱜ ᱢᱚᱬᱮ᱾ ᱦᱳᱭ᱾ ᱟᱫᱚ ᱠᱩᱠᱞᱤ ᱫᱚ ᱱᱟᱜ ᱠᱷᱟᱱ ᱱᱚᱝᱠᱟ, ᱱᱚᱜᱼᱚᱭ ᱢᱟᱜ ᱢᱚᱬᱮ ᱨᱮ ᱡᱟᱦᱟᱸ ᱵᱚᱱ ᱵᱚᱸᱜᱟ ᱵᱩᱨᱩᱜ ᱠᱟᱱᱟ, ᱟᱫᱚ ᱢᱟᱜ ᱢᱚᱬᱮ ᱨᱮ ᱡᱟᱦᱟᱸ ᱱᱟᱭᱠᱮ ᱵᱟᱵᱟ ᱱᱟᱜ ᱠᱷᱟᱱ ᱡᱟᱦᱮᱨ ᱨᱮ ᱜᱮᱡ ᱜᱩᱨᱤᱡ ᱛᱟᱵᱚᱱᱟ, ᱟᱫᱚ ᱚᱠᱟ ᱞᱮᱠᱟᱭ ᱜᱮᱡ ᱜᱩᱨᱤᱡᱟ, ᱱᱚᱜᱼᱚ ᱱᱟ ᱵᱟᱠᱷᱨᱟ ᱞᱟᱹᱭ ᱛᱟᱞᱟᱝ ᱢᱮ, ᱟᱨ ᱪᱮᱫ ᱛᱮ ᱜᱮᱡ ᱜᱩᱨᱤᱡᱟᱭ? ᱥᱟᱱᱟᱢ ᱠᱚᱜᱮ ᱡᱚᱦᱟᱨ᱾ ᱟᱫᱚ ᱡᱟᱜᱮ ᱱᱚᱰᱮ ᱠᱷᱚᱱ ᱵᱷᱤᱰᱤᱭᱳ ᱩᱪᱷᱟᱹᱱᱚᱜ ᱠᱟᱱ ᱜᱮᱭᱟ᱾ ᱟᱫᱚ ᱫᱤᱥᱚᱢ ᱦᱚᱲ ᱠᱚᱴᱷᱮᱱ ᱱᱚᱣᱟ ᱜᱮ ᱱᱮᱦᱚᱨ ᱥᱮ ᱟᱨᱡᱤ ᱫᱚ ᱱᱚᱣᱟ ᱠᱟᱱᱟ ᱡᱮ ᱱᱚᱰᱮ ᱠᱷᱚᱱ ᱡᱟᱦᱟᱸ ᱞᱟᱹᱭᱚᱜ ᱠᱟᱱᱟ, ᱱᱚᱣᱟ ᱡᱮ ᱥᱮᱥ ᱠᱟᱛᱷᱟ ᱠᱟᱱᱟ, ᱱᱚᱣᱟ ᱫᱚ ᱟᱞᱚᱯᱮ ᱩᱭᱦᱟᱹᱨ ᱛᱟᱵᱚᱱᱟ᱾ ᱦᱳᱭ᱾ ᱪᱮᱫᱟᱜ ᱵᱟᱝᱢᱟ ᱱᱚᱰᱮ ᱫᱚ ᱱᱟᱥᱮᱱᱟᱜ ᱵᱟᱰᱟᱭ ᱢᱮᱱᱟᱜᱼᱟ, ᱫᱚᱢᱮ ᱫᱚ ᱵᱟᱰᱟᱭ ᱵᱟᱹᱱᱩᱜᱼᱟ᱾ ᱟᱨ ᱱᱤᱭᱟᱹ ᱮᱞᱟᱠᱟ ᱨᱮᱱᱟᱜ ᱜᱮ ᱦᱚᱭᱛᱳ ᱵᱟᱰᱟᱭ ᱢᱮᱱᱟᱜᱼᱟ, ᱮᱴᱟᱜ ᱠᱚᱨᱮ ᱚᱱᱠᱟ ᱵᱟᱰᱟᱭ ᱵᱟᱹᱱᱩᱜᱼᱟ᱾ ᱛᱟᱦᱞᱮ ᱩᱱ ᱢᱟᱨᱟᱝ ᱫᱤᱥᱚᱢ ᱛᱟᱵᱚᱱ, ᱱᱚᱣᱟ ᱜᱮ ᱢᱩᱪᱟᱹᱫ ᱠᱟᱛᱷᱟ ᱠᱟᱱᱟ, ᱚᱱᱟ ᱫᱚ ᱵᱟᱝᱟ᱾ ᱛᱚᱵᱮ ᱮᱱᱦᱚᱸ ᱪᱮᱫᱟᱜ ᱮᱢ ᱦᱩᱭᱩᱜ ᱠᱟᱱᱟ ᱵᱷᱤᱰᱤᱭᱳ? ᱡᱟᱛᱮ ᱟᱯᱮᱭᱟᱜ ᱵᱟᱰᱟᱭ ᱨᱮ ᱡᱚᱝ ᱞᱟᱹᱜᱤᱫ ᱛᱮ, ᱟᱯᱮ ᱵᱤᱪᱟᱹᱨ ᱡᱚᱝ ᱞᱟᱹᱜᱤᱫ ᱛᱮ ᱡᱮ ᱱᱚᱣᱟ ᱴᱷᱤᱠᱟ ᱥᱮ ᱱᱚᱣᱟ ᱴᱷᱤᱠᱟ, ᱚᱱᱟ ᱞᱟᱹᱜᱤᱫ ᱛᱮ ᱱᱚᱣᱟ ᱩᱪᱷᱟᱹᱱᱚᱜ ᱠᱟᱱᱟ᱾ ᱟᱫᱚ ᱡᱟᱦᱮᱨ ᱨᱮ ᱡᱟᱦᱟᱸ ᱦᱟᱸᱜ ᱵᱚᱱ ᱵᱚᱸᱜᱟᱜ ᱠᱟᱱ ᱫᱚ, ᱱᱟᱭᱠᱮ ᱵᱟᱵᱟᱭ ᱪᱷᱚᱸᱪ ᱪᱷᱚᱲᱟᱭᱟ ᱥᱮ ᱜᱮᱡ ᱜᱩᱨᱤᱡᱟᱭ᱾ ᱟᱫᱚ ᱥᱮᱨᱮᱧ ᱡᱟᱦᱟᱸ ᱞᱮᱠᱟ ᱧᱟᱢᱚᱜ ᱠᱟᱱᱟ, ᱡᱮ ᱪᱮᱛᱮ ᱛᱮᱫᱚ ᱪᱷᱤᱛᱟᱹ ᱦᱚᱸᱢ ᱜᱩᱜᱩᱨᱤᱡ ᱠᱟᱱ, ᱪᱮᱛᱮ ᱛᱮᱫᱚ ᱵᱟᱹᱭᱳ ᱦᱚᱸᱢ ᱞᱟᱞᱟᱢᱟᱜ ᱠᱟᱱ, ᱛᱚᱣᱟ ᱛᱮᱫᱚ ᱪᱷᱤᱛᱟᱹ ᱦᱚᱸᱢ ᱜᱩᱜᱩᱨᱤᱡ ᱠᱟᱱ, ᱫᱟᱹᱦᱤ ᱛᱮᱫᱚ ᱵᱟᱹᱭᱳ ᱦᱚᱸᱢ ᱞᱟᱞᱟᱢᱟᱜ ᱠᱟᱱ ᱥᱮ ᱞᱟᱲᱟᱞᱟᱢᱟᱜ ᱠᱟᱱ ᱠᱚ ᱞᱟᱹᱭᱟ᱾ ᱟᱨ ᱚᱱᱠᱟᱜᱮ ᱚᱱᱟ ᱥᱮᱨᱮᱧ ᱫᱚ ᱢᱮᱱᱟᱜᱼᱟ ᱟᱨᱦᱚᱸ ᱡᱮ ᱪᱮᱛᱮ ᱛᱮᱫᱚ ᱱᱟᱭᱠᱮᱢ ᱜᱩᱜᱩᱨᱤᱡ ᱠᱟᱱ᱾ ᱟᱫᱚ ᱱᱚᱰᱮ ᱵᱟᱨᱭᱟ ᱡᱤᱱᱤᱥ ᱢᱮᱱᱟᱜᱼᱟ, ᱢᱤᱫᱴᱟᱝ ᱪᱷᱤᱛᱟᱹ, ᱢᱤᱫᱴᱟᱝ ᱫᱚ ᱱᱟᱭᱠᱮ᱾ ᱟᱫᱚ ᱚᱸᱰᱮ ᱦᱟᱸᱜ ᱧᱮᱞ ᱛᱮᱫᱚ ᱱᱟᱭᱠᱮ ᱜᱮ ᱧᱮᱞ ᱧᱟᱢᱚᱜ ᱠᱟᱱᱟᱭ᱾ ᱱᱟᱭᱠᱮ ᱜᱮᱡ ᱜᱩᱨᱤᱡ ᱮᱫᱟᱭ᱾ ᱛᱟᱦᱞᱮ ᱜᱩᱨᱤᱡᱟᱭ ᱪᱮᱫ ᱛᱮ? ᱛᱚᱣᱟ ᱛᱮ, ᱫᱟᱹᱦᱤ ᱛᱮ᱾ ᱟᱪᱪᱷᱟ᱾ ᱢᱟᱱᱮ ᱜᱟᱹᱭ ᱜᱩᱨᱤᱡ, ᱵᱮᱨᱮᱞ ᱫᱟᱜ, ᱟᱨ ᱛᱚᱣᱟ ᱟᱨ ᱫᱟᱹᱦᱤ᱾ ᱟᱪᱪᱷᱟ᱾ ᱱᱚᱣᱟ ᱢᱮᱥᱟ ᱠᱟᱛᱮ ᱜᱮᱡ ᱜᱩᱨᱤᱡ ᱪᱷᱚᱸᱪ ᱪᱷᱚᱲᱟᱭᱟᱭ᱾ ᱟᱪᱪᱷᱟ᱾ ᱟᱫᱚ ᱡᱩᱫᱤ ᱦᱟᱸᱜ ᱞᱟᱲ ᱞᱟᱢᱟᱜ ᱠᱟᱛᱷᱟ ᱞᱟᱹᱭᱚᱜ ᱠᱟᱱᱟ, ᱞᱟᱢᱟᱜ ᱫᱚ ᱦᱟᱸᱜ ᱵᱟᱠᱚ ᱵᱮᱵᱚᱦᱟᱨ ᱟᱠᱟᱫᱟ, ᱚᱱᱟ ᱫᱚ ᱠᱟᱛᱷᱟ ᱨᱮᱱᱟᱜ ᱡᱚᱲ ᱛᱮᱫ ᱠᱟᱱᱟ᱾ ᱟᱪᱪᱷᱟ, ᱟᱪᱪᱷᱟ᱾ ᱚᱸᱰᱮ ᱫᱚ ᱵᱟᱠᱚ ᱞᱟᱢᱟᱜ ᱟᱠᱟᱫᱟ᱾ ᱛᱚ ᱦᱚᱭᱛᱳ ᱦᱩᱭ ᱫᱟᱲᱮᱭᱟᱜᱼᱟ ᱥᱮᱫᱟᱭ ᱠᱚ ᱞᱟᱢᱟᱜ ᱞᱮᱫ ᱜᱮᱪᱚ, ᱵᱟᱝ ᱞᱟᱹᱭᱚᱜᱼᱟ᱾ ᱟᱪᱪᱷᱟ᱾ ᱟᱫᱚ ᱱᱚᱰᱮ ᱡᱚᱠᱷᱚᱱ ᱧᱮᱞᱚᱜ ᱠᱟᱱᱟ ᱪᱮᱛᱮ ᱛᱮᱫᱚ ᱪᱷᱤᱛᱟᱹ ᱦᱚᱸᱢ ᱜᱩᱜᱩᱨᱤᱡ ᱠᱟᱱ, ᱛᱟᱦᱞᱮ ᱪᱷᱤᱛᱟᱹ ᱫᱚ ᱚᱠᱚᱭ ᱠᱟᱱᱟᱭ? ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ, ᱪᱤᱛᱟᱹᱨ ᱫᱚ ᱦᱩᱭᱩᱜ ᱠᱟᱱᱟ ᱡᱟᱦᱮᱨ ᱮᱨᱟ᱾ ᱟᱪᱪᱷᱟ᱾ ᱛᱟᱦᱞᱮ ᱱᱟᱭᱠᱮ ᱵᱟᱵᱟᱭ ᱜᱩᱨᱤᱡ ᱮᱫᱟ, ᱟᱨ ᱪᱷᱤᱛᱟᱹᱭ ᱞᱟᱹᱭᱚᱜ ᱠᱟᱱᱟ ᱪᱮᱫᱟᱜ? ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ, ᱡᱚᱠᱷᱚᱱ ᱱᱟᱭᱠᱮ ᱜᱩᱨᱤᱡ ᱮᱫᱟᱭ, ᱚᱠᱚᱭ ᱥᱮᱵᱟ ᱞᱟᱹᱜᱤᱫ ᱛᱮ? ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱥᱮᱵᱟ ᱞᱟᱹᱜᱤᱫ ᱛᱮ ᱜᱩᱨᱤᱡ ᱮᱫᱟᱭ᱾ ᱟᱫᱚ ᱱᱟᱭᱠᱮ ᱡᱚᱠᱷᱚᱱᱮ ᱥᱮᱵᱟᱭᱮᱫ ᱠᱚᱣᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱮᱨᱟ, ᱱᱩᱠᱩ ᱟᱠᱚᱣᱟᱜ ᱚᱱᱟ ᱥᱮᱵᱟ ᱦᱟᱸᱰᱮ ᱠᱚ ᱩᱪᱟᱹᱲ ᱮᱫᱟ, ᱢᱟᱱᱮ ᱴᱷᱟᱹᱠᱩᱨ ᱴᱷᱟᱹᱠᱨᱟᱹᱱ ᱴᱷᱮᱱ, ᱡᱟᱦᱟᱸᱭ ᱥᱤᱨᱡᱚᱱᱤᱭᱟᱹ ᱠᱟᱱᱟᱭ᱾ ᱟᱪᱪᱷᱟ, ᱟᱪᱪᱷᱟ᱾ ᱟᱫᱚ ᱚᱱᱟᱛᱮ ᱱᱟᱭᱠᱮ ᱡᱮᱢᱚᱱ ᱜᱩᱨᱤᱡ ᱠᱟᱛᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱮᱢᱟ ᱠᱚ ᱠᱟᱱᱟ, ᱩᱱᱤ ᱡᱟᱦᱮᱨ ᱮᱨᱟ ᱦᱚᱸ ᱩᱱᱤ ᱜᱩᱨᱤᱡ ᱮᱫᱟᱭ ᱟᱨ ᱢᱟᱨᱟᱝ ᱵᱩᱨᱩᱭ ᱥᱮᱵᱟᱭᱟ, ᱚᱱᱟ ᱫᱚ ᱪᱟᱞᱟᱜᱼᱟ ᱴᱷᱟᱹᱠᱩᱨ ᱴᱷᱮᱱ᱾ ᱟᱪᱪᱷᱟ᱾ ᱚᱱᱟ ᱢᱟᱱᱮ ᱚᱱᱟ ᱠᱟᱱᱟ᱾ ᱛᱟᱦᱞᱮ ᱱᱚᱰᱮ ᱡᱟᱦᱮᱨ ᱨᱮ ᱟᱵᱚ ᱪᱤᱞᱤ ᱪᱤᱞᱤ ᱵᱚᱸᱜᱟ ᱵᱚᱱ ᱥᱮᱵᱟᱭᱮᱫ ᱠᱚᱣᱟ ᱟᱨ ᱪᱮᱫ ᱞᱮᱠᱟ ᱵᱚᱱ ᱜᱩᱨᱤᱡ ᱮᱫᱟ? ᱯᱳᱭᱞᱳ ᱫᱚ ᱟᱵᱚᱣᱟᱜ ᱜᱩᱞᱟᱹᱭ ᱠᱷᱚᱸᱰ ᱫᱚ ᱦᱩᱭᱩᱜ ᱠᱟᱱᱟ ᱯᱮᱭᱟ᱾ ᱟᱪᱪᱷᱟ᱾ ᱢᱤᱫᱴᱟᱝ ᱫᱚ ᱡᱟᱦᱮᱨ ᱮᱨᱟ, ᱢᱤᱫᱴᱟᱝ ᱫᱚ ᱢᱟᱨᱟᱝ ᱵᱩᱨᱩ, ᱢᱤᱫᱴᱟᱝ ᱫᱚ ᱫᱷᱚᱨᱚᱢ᱾ ᱟᱪᱪᱷᱟ᱾ ᱟᱫᱚ ᱚᱸᱰᱮ ᱫᱚ ᱜᱳᱞᱟᱠᱟᱨ ᱜᱮ ᱢᱟᱨᱟᱝ ᱧᱚᱜ ᱛᱮ ᱜᱩᱨᱤᱡᱚᱜᱼᱟ, ᱜᱳᱞᱟᱠᱟᱨ ᱥᱟᱺᱦᱤᱡ ᱜᱮ᱾ ᱚᱱᱠᱟ ᱮᱛᱚᱢ ᱥᱮᱫ ᱠᱷᱚᱱ ᱠᱚᱸᱭᱮ ᱥᱮᱫ ᱱᱚᱝᱠᱟ ᱛᱮ ᱟᱹᱪᱩᱨᱚᱜᱼᱟ᱾ ᱟᱫᱚ ᱚᱱᱟᱨᱮ ᱜᱩᱨᱤᱡ ᱵᱮᱨᱮᱞ ᱫᱟᱜ, ᱚᱱᱟᱨᱮ ᱛᱚᱣᱟᱭ ᱢᱮᱥᱟᱣᱟᱜᱼᱟ᱾ ᱟᱨ ᱫᱟᱦᱤ ᱦᱚᱸ ᱡᱮᱦᱮᱛᱩ ᱠᱟᱛᱷᱟ ᱢᱮᱱᱟᱜᱼᱟ, ᱢᱤᱫᱴᱮᱱ ᱡᱟᱭᱜᱟ ᱫᱚ ᱫᱟᱦᱤ ᱦᱚᱸᱠᱚ ᱢᱮᱥᱟᱭᱮᱫ ᱜᱮᱭᱟ, ᱚᱱᱟ ᱫᱚ ᱚᱥᱩᱵᱤᱫᱷᱟ ᱵᱟᱹᱱᱩᱜᱼᱟ᱾ ᱟᱪᱪᱷᱟ᱾ ᱛᱟᱦᱞᱮ ᱚᱸᱰᱮ ᱯᱮᱭᱟ ᱜᱳᱞᱟᱠᱟᱨ ᱠᱷᱚᱸᱰ ᱦᱩᱭᱩᱜᱼᱟ᱾ ᱢᱤᱫᱴᱟᱝ ᱡᱟᱦᱮᱨ ᱮᱨᱟ, ᱢᱟᱨᱟᱝ ᱵᱩᱨᱩᱣᱟᱜ, ᱫᱷᱚᱨᱚᱢᱟᱜ᱾ ᱟᱨ ᱢᱤᱫᱴᱮᱱ ᱫᱚ ᱚᱱᱠᱟ ᱡᱮᱞᱮᱧ ᱛᱮ ᱜᱩᱨᱤᱡ ᱦᱩᱭᱩᱜᱼᱟ᱾ ᱡᱮᱞᱮᱧ ᱛᱮ᱾ ᱠᱟᱨᱚᱱ ᱚᱸᱰᱮ ᱫᱚ ᱜᱳᱞᱟᱠᱟᱨ ᱛᱮᱫᱚ ᱵᱟᱝ ᱥᱮᱴᱮᱨᱚᱜᱼᱟ, ᱢᱟᱨᱟᱝ ᱫᱚ ᱵᱟᱝ ᱦᱩᱭᱩᱜᱼᱟ᱾ ᱪᱮᱫᱟᱜ? ᱚᱸᱰᱮ ᱫᱚ ᱯᱟᱴᱟ ᱜᱟᱸᱰᱚ ᱠᱷᱚᱸᱰ ᱵᱮᱱᱟᱣ ᱦᱩᱭᱩᱜᱼᱟ᱾ ᱟᱪᱪᱷᱟ, ᱟᱪᱪᱷᱟ᱾ ᱚᱱᱟ ᱯᱟᱴᱟ ᱜᱟᱸᱰᱚ ᱠᱷᱚᱸᱰ ᱫᱚ ᱦᱩᱭᱩᱜ ᱠᱟᱱᱟ ᱢᱚᱬᱮ ᱠᱚ ᱛᱩᱨᱩᱭ ᱠᱚᱣᱟᱜ᱾ ᱢᱚᱬᱮ ᱠᱚ ᱛᱩᱨᱩᱭ ᱠᱚᱣᱟᱜ᱾ ᱟᱫᱚ ᱚᱱᱟ ᱫᱚ ᱚᱲᱟᱜ ᱢᱮᱱᱟᱜᱼᱟ ᱛᱤᱱᱟᱹᱜ? 11᱾ ᱪᱮᱫᱟᱜ ᱥᱮ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ᱾ ᱚᱱᱟ ᱫᱚ ᱢᱚᱬᱮ ᱠᱚ ᱛᱩᱨᱩᱭ ᱠᱚᱣᱟᱜ ᱠᱷᱚᱸᱰ ᱠᱟᱱᱟ᱾ ᱚᱱᱟᱛᱮ 11 ᱜᱚᱴᱟᱝ᱾ ᱟᱪᱪᱷᱟ᱾ ᱢᱟᱱᱮ 11ᱴᱤ ᱠᱷᱚᱸᱰ, ᱢᱟᱱᱮ ᱚᱲᱟᱜ ᱢᱮᱱᱟᱜᱼᱟ ᱠᱷᱚᱯ ᱠᱚ᱾ ᱛᱟᱦᱞᱮ ᱱᱚᱣᱟ ᱜᱮ ᱦᱩᱭᱱᱟ ᱱᱚᱣᱟ ᱨᱮᱱᱟᱜ ᱛᱮᱞᱟ ᱫᱚ, ᱡᱮ ᱛᱚᱣᱟ ᱫᱟᱦᱤ ᱛᱮ ᱜᱩᱨᱤᱡ ᱛᱮ ᱵᱮᱨᱮᱞᱟᱜ ᱛᱮ ᱜᱩᱨᱤᱡᱟᱭ, ᱟᱨ ᱢᱤᱫᱴᱷᱮᱱ ᱫᱚ ᱜᱩᱞᱟᱹᱭ ᱛᱮ ᱜᱩᱨᱤᱡᱟᱭ, ᱟᱨ ᱢᱤᱫᱴᱷᱮᱱ ᱫᱚ ᱡᱮᱞᱮᱧ ᱛᱮ ᱜᱩᱨᱤᱡᱟᱭ᱾ ᱚᱱᱟ ᱦᱩᱭᱩᱜ ᱠᱟᱱᱟ ᱱᱚᱣᱟ ᱨᱮᱱᱟᱜ ᱛᱮᱞᱟ ᱫᱚ᱾ ᱟᱪᱪᱷᱟ, ᱱᱚᱰᱮ ᱠᱷᱟᱱ ᱟᱨᱦᱚᱸ ᱧᱮᱞ ᱟᱠᱟᱱ ᱜᱮᱭᱟ, ᱟᱹᱰᱤ ᱡᱟᱭᱜᱟ ᱜᱮ, ᱡᱮ ᱱᱚᱣᱟ ᱟᱫᱣᱟ ᱪᱟᱣᱞᱮ ᱟᱨ ᱛᱤᱠᱤ ᱪᱟᱣᱞᱮ ᱨᱮᱱᱟᱜ ᱱᱟᱜ ᱠᱷᱟᱱ ᱱᱚᱰᱮ ᱰᱤᱯᱷᱟᱨᱮᱱᱥ ᱧᱮᱞ ᱟᱠᱟᱱ ᱜᱮᱭᱟ᱾ ᱦᱮᱸ᱾ ᱟᱫᱚ ᱟᱹᱰᱤ ᱡᱟᱭᱜᱟ ᱨᱮ ᱦᱟᱸᱜ ᱠᱷᱟᱱ ᱟᱫᱣᱟ ᱪᱟᱣᱞᱮ ᱛᱮᱠᱚ ᱠᱷᱚᱸᱲᱮᱫ ᱜᱮᱭᱟ, ᱟᱹᱰᱤ ᱡᱟᱭᱜᱟ ᱨᱮ ᱛᱤᱠᱤ ᱪᱟᱣᱞᱮ ᱛᱮ᱾ ᱟᱫᱚ ᱱᱚᱜᱼᱚ ᱱᱟ ᱡᱚᱛᱷᱟᱛ ᱫᱚ ᱚᱠᱟᱴᱟᱜ ᱟᱨ ᱚᱠᱟ ᱞᱮᱠᱟ ᱫᱚᱨᱠᱟᱨ ᱠᱟᱱᱟ ᱢᱮᱱᱛᱮ, ᱚᱠᱟᱴᱟᱜ? ᱡᱟᱦᱮᱨ ᱨᱮ ᱡᱚᱠᱷᱚᱱ ᱵᱚᱱ ᱵᱚᱸᱜᱟᱜ ᱠᱟᱱᱟ, ᱩᱱ ᱫᱚ ᱥᱤᱨᱡᱚᱱ ᱵᱚᱸᱜᱟ ᱵᱚᱱ ᱥᱮᱵᱟ ᱟᱠᱚ ᱠᱟᱱᱟ᱾ ᱥᱤᱨᱡᱚᱱ ᱵᱚᱸᱜᱟ ᱨᱮᱫᱚ ᱛᱤᱠᱤ ᱪᱟᱣᱞᱮ ᱨᱮᱱᱟᱜ ᱠᱳᱱᱳ ᱠᱟᱛᱷᱟ ᱜᱮ ᱵᱟᱹᱱᱩᱜᱼᱟ᱾ ᱠᱳᱱᱳ ᱠᱟᱛᱷᱟ ᱜᱮ ᱵᱟᱹᱱᱩᱜᱼᱟ᱾ ᱛᱤᱠᱤ ᱪᱟᱣᱞᱮ ᱫᱚ ᱵᱷᱟᱸᱰᱟᱱ ᱨᱮ ᱥᱮ ᱡᱟᱶᱟᱭ ᱠᱚ ᱯᱟᱹᱦᱲᱟᱹ ᱛᱟᱭ ᱨᱮ, ᱡᱟᱦᱟᱸᱭ ᱢᱟᱹᱱᱢᱤ ᱠᱚ ᱜᱚᱡ ᱜᱩᱨ ᱟᱠᱟᱱᱟ, ᱩᱱᱠᱩ ᱡᱩᱫᱤ ᱡᱚᱠᱷᱚᱱ ᱥᱮᱵᱟ ᱦᱩᱭᱩᱜᱼᱟ, ᱩᱱ ᱥᱚᱢᱚᱭ ᱛᱤᱠᱤ ᱪᱟᱣᱞᱮ᱾ ᱟᱨ ᱱᱚᱰᱮ ᱫᱚ ᱥᱤᱨᱡᱚᱱ ᱵᱚᱸᱜᱟ ᱠᱟᱱᱟ ᱠᱚ, ᱱᱚᱰᱮ ᱫᱚ ᱟᱫᱣᱟ ᱪᱟᱣᱞᱮ ᱯᱩᱸᱡᱤᱜᱼᱟ, ᱟᱫᱣᱟ ᱪᱟᱣᱞᱮ ᱦᱚᱞᱚᱝ ᱛᱮ ᱠᱷᱚᱸᱲᱚᱜᱼᱟ᱾ ᱠᱷᱚᱸᱲᱚᱜᱼᱟ᱾ ᱛᱤᱠᱤ ᱪᱟᱣᱞᱮ ᱛᱮᱫᱚ ᱡᱟᱦᱮᱨ ᱨᱮᱫᱚ ᱵᱟᱝ ᱠᱷᱚᱸᱲᱚᱜᱼᱟ᱾ ᱟᱪᱪᱷᱟ, ᱱᱚᱰᱮ ᱦᱟᱸᱜ ᱠᱷᱟᱱ ᱱᱚᱰᱮ ᱵᱚᱱ ᱥᱮᱵᱟᱭᱮᱫ ᱠᱚᱣᱟ ᱡᱮ ᱢᱟᱨᱟᱝ ᱵᱩᱨᱩ, ᱡᱟᱦᱮᱨ ᱮᱨᱟ ᱥᱮ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱪᱪᱷᱟ, ᱱᱩᱠᱩ ᱠᱚᱣᱟᱜ ᱥᱟᱯᱟᱵ ᱡᱩᱫᱤᱢ ᱢᱮᱱᱟ, ᱱᱟᱯᱟᱭᱚᱜᱼᱟ ᱦᱟᱸᱜ ᱠᱷᱟᱱ ᱡᱮ ᱚᱠᱚᱭᱟᱜ ᱚᱠᱟ ᱞᱮᱠᱟ ᱥᱟᱯᱟᱵ ᱛᱟᱠᱚ, ᱚᱱᱟ ᱵᱟᱠᱷᱨᱟ᱾ ᱡᱟᱦᱮᱨ ᱟᱭᱳᱣᱟᱜ ᱥᱟᱯᱟᱵ ᱫᱚ ᱦᱩᱭᱩᱜ ᱠᱟᱱᱟ ᱫᱟᱹᱣᱲᱟᱹ, ᱥᱤᱨᱚᱢ ᱡᱚᱱᱚᱜ, ᱛᱤᱨᱮ ᱥᱟᱠᱚᱢ, ᱟᱨ ᱦᱚᱴᱚᱜ ᱨᱮ ᱢᱟᱞᱟ, ᱟᱨ ᱠᱤᱛᱟᱹ ᱠᱟᱹᱰᱷᱩᱢ, ᱟᱨ ᱡᱟᱸᱜᱟ ᱨᱮ ᱯᱟᱭᱲᱤ᱾ ᱟᱪᱪᱷᱟ᱾ ᱢᱟᱱᱮ ᱛᱤᱨᱮ ᱥᱟᱠᱚᱢ ᱥᱮᱠᱮᱡ ᱥᱮᱠᱮᱡ, ᱡᱟᱸᱜᱟ ᱨᱮ ᱯᱟᱭᱲᱤ ᱡᱷᱚᱢᱚᱨ ᱡᱷᱚᱢᱚᱨ, ᱦᱚᱴᱚᱜ ᱨᱮ ᱢᱟᱞᱟ ᱡᱤᱦᱚᱨ ᱡᱚᱦᱚᱨ, ᱟᱨ ᱠᱤᱛᱟᱹ ᱠᱟᱹᱰᱷᱩᱢ, ᱟᱨ ᱥᱤᱨᱚᱢ ᱡᱚᱱᱚᱜ, ᱟᱨ ᱫᱟᱹᱣᱲᱟᱹ᱾ ᱚᱱᱟ ᱵᱟᱫ ᱠᱟᱛᱮ ᱩᱱᱤᱭᱟᱜ ᱫᱚ ᱢᱮᱱᱟᱜ ᱛᱟᱭᱟ ᱥᱟᱹᱜᱩᱱ ᱴᱷᱤᱞᱤ᱾ ᱥᱟᱹᱜᱩᱱ ᱴᱷᱤᱞᱤ᱾ ᱟᱫᱚ ᱥᱟᱹᱜᱩᱱ ᱴᱷᱤᱞᱤ ᱫᱚ ᱡᱟᱦᱟᱸᱭ ᱥᱟᱫᱚᱢ ᱪᱮᱛᱟᱱ ᱨᱮ ᱩᱱᱤ ᱫᱚ ᱵᱟᱭ ᱫᱤᱯᱤᱞ ᱮᱫᱟ, ᱚᱱᱟ ᱫᱚ ᱱᱟᱭᱠᱮ ᱮᱨᱟ ᱜᱮ ᱫᱤᱯᱤᱞ ᱠᱟᱛᱟᱭ ᱠᱟᱱᱟᱭ ᱦᱟᱸᱜ᱾ ᱟᱪᱪᱷᱟ, ᱟᱪᱪᱷᱟ᱾ ᱠᱤᱱᱛᱩ ᱚᱱᱟ ᱫᱚ ᱡᱟᱦᱮᱨ ᱮᱨᱟᱣᱟᱜ ᱠᱟᱱᱟ᱾ ᱡᱟᱦᱮᱨ ᱮᱨᱟᱣᱟᱜ ᱠᱟᱱ ᱜᱮᱭᱟ᱾ ᱢᱟᱨᱟᱝ ᱵᱩᱨᱩᱣᱟᱜ ᱫᱚ ᱦᱩᱭᱩᱜ ᱠᱟᱱᱟ ᱥᱟᱢᱟᱱᱚᱢ ᱠᱟᱹᱯᱤ᱾ ᱢᱟᱨᱟᱝ ᱵᱩᱨᱩ ᱫᱚ ᱦᱩᱭᱩᱜ ᱠᱟᱱᱟ ᱥᱟᱢᱟᱱᱚᱢ ᱠᱟᱹᱯᱤ᱾ ᱥᱟᱢᱟᱱᱚᱢ ᱢᱮᱱᱛᱮ ᱫᱚ ᱦᱩᱭᱩᱜ ᱠᱟᱱᱟ ᱥᱚᱱᱟ᱾ ᱥᱚᱱᱟ, ᱟᱪᱪᱷᱟ᱾ ᱦᱳᱭ᱾ ᱟᱹᱰᱤ ᱦᱚᱲ ᱠᱚ ᱞᱟᱹᱭᱟ ᱥᱟᱢᱟᱱᱚᱢ ᱠᱟᱹᱯᱤ ᱫᱚ ᱚᱠᱟᱴᱟᱜ ᱠᱟᱱᱟ? ᱟᱫᱚ ᱥᱮᱫᱟᱭ ᱫᱚ ᱯᱟᱞᱮᱫ ᱥᱚᱱᱟ ᱨᱮᱱᱟᱜ ᱜᱮ ᱠᱟᱹᱯᱤ ᱫᱚ ᱦᱩᱭ ᱞᱮᱱᱟ᱾ ᱟᱪᱪᱷᱟ᱾ ᱟᱨ ᱰᱟᱸᱰᱚᱢ ᱫᱚ ᱢᱮᱲᱦᱮᱫ ᱨᱮᱱᱟᱜ, ᱚᱱᱟ ᱛᱮᱠᱚ ᱞᱟᱹᱭᱟ 12 ᱢᱤᱰᱷᱟᱹ ᱢᱮᱲᱦᱮᱫ ᱨᱮᱱᱟᱜ ᱠᱟᱹᱯᱤ ᱫᱚᱠᱚ ᱢᱮᱱᱟ᱾ ᱦᱚᱭᱛᱳ ᱰᱟᱸᱰᱚᱢ ᱫᱚ ᱢᱮᱲᱦᱮᱫ ᱨᱮᱱᱟᱜ, ᱟᱨ ᱠᱟᱹᱯᱤ ᱛᱮᱫ ᱫᱚ ᱥᱚᱱᱟ ᱨᱮᱱᱟᱜ ᱦᱩᱭ ᱞᱮᱱᱟ᱾ ᱟᱫᱚ ᱚᱱᱟ ᱫᱚᱠᱚ ᱞᱟᱹᱭᱟ ᱥᱟᱢᱟᱱᱚᱢ ᱠᱟᱹᱯᱤ᱾ ᱟᱪᱪᱷᱟ᱾ ᱫᱷᱚᱨᱚᱢᱟᱜ ᱫᱚ ᱦᱩᱭᱩᱜ ᱠᱟᱱᱟ ᱟᱜᱼᱥᱟᱨ᱾ ᱟᱜᱼᱥᱟᱨ᱾ ᱡᱟᱦᱟᱸ ᱟᱜ ᱨᱮᱫᱚ ᱯᱷᱟᱹᱲᱪᱟᱹᱜ ᱫᱚ ᱵᱟᱵᱮᱨ ᱨᱮᱱᱟᱜ ᱦᱩᱭᱩᱜᱼᱟ᱾ ᱢᱟᱱᱮ ᱢᱟᱫ ᱵᱟᱛᱟ ᱨᱮᱱᱟᱜ ᱫᱚ ᱵᱟᱝ ᱦᱩᱭᱩᱜᱼᱟ᱾ ᱟᱪᱪᱷᱟ᱾ ᱟᱨ ᱚᱱᱟᱨᱮ ᱜᱷᱟᱱᱴᱤ ᱛᱟᱦᱮᱱᱟ᱾ ᱜᱷᱟᱱᱴᱤ ᱛᱟᱦᱮᱱᱟ᱾ ᱦᱳᱭ᱾ ᱟᱨ ᱥᱟᱨ ᱛᱟᱦᱮᱱᱟ ᱢᱮᱲᱦᱮᱫ ᱨᱮᱱᱟᱜ᱾ ᱮᱵᱚᱝ ᱚᱱᱟ ᱥᱟᱨ ᱫᱚ ᱦᱩᱭᱩᱜ ᱠᱟᱱᱟ ᱩᱜᱽᱞᱤ ᱥᱟᱨ ᱫᱚ ᱵᱟᱝ, ᱩᱯᱟᱹᱲᱤ ᱥᱟᱨ ᱜᱮ᱾ ᱩᱯᱟᱹᱲᱤ ᱥᱟᱨ ᱜᱮ᱾ ᱦᱳᱭ᱾ ᱯᱮᱭᱟ ᱥᱟᱨ ᱛᱟᱦᱮᱱᱟ᱾ ᱛᱟᱦᱞᱮ ᱫᱷᱚᱨᱚᱢᱟᱜ ᱫᱚ ᱟᱜ ᱥᱟᱨ ᱩᱯᱟᱹᱨᱤ᱾ ᱢᱮᱱᱠᱷᱟᱱ ᱚᱱᱟ ᱫᱚᱠᱚ ᱥᱟᱵ ᱮᱫᱟ ᱢᱚᱬᱮ ᱠᱚ ᱛᱩᱨᱩᱭ ᱠᱚ᱾ ᱪᱮᱫᱟᱜ? ᱫᱷᱚᱨᱚᱢ ᱫᱚ ᱵᱟᱭ ᱦᱤᱡᱩᱜᱼᱟ ᱩᱱᱟᱹᱜ ᱟᱞᱜᱟ ᱛᱮᱫᱚ᱾ ᱫᱷᱚᱨᱚᱢᱟᱜ ᱥᱟᱯᱟᱵ ᱢᱚᱬᱮ ᱠᱚ ᱛᱩᱨᱩᱭ ᱠᱚ ᱥᱟᱵ ᱮᱫᱟ᱾ ᱫᱷᱚᱨᱚᱢᱟᱜ ᱥᱮᱵᱟ ᱢᱚᱬᱮ ᱠᱚ ᱛᱩᱨᱩᱭ ᱠᱚ ᱛᱷᱩᱨᱩ ᱛᱮ ᱪᱟᱞᱟᱜ ᱠᱟᱱᱟ᱾ ᱟᱪᱪᱷᱟ᱾ ᱚᱱᱟᱛᱮ ᱡᱟᱦᱟᱸᱭ ᱫᱷᱚᱨᱚᱢᱤᱡ ᱫᱟᱲᱮ ᱠᱟᱱᱟᱭ ᱜᱳᱞᱟᱠᱟᱨ ᱠᱷᱚᱱ ᱨᱮ ᱟᱨᱟᱜ ᱥᱟᱺᱰᱤ, ᱩᱱᱤ ᱫᱚ ᱟᱹᱰᱤ ᱦᱚᱲ ᱠᱚ ᱫᱷᱚᱨᱚᱢ ᱧᱩᱛᱩᱢ ᱛᱮᱠᱚ ᱵᱟᱠᱷᱮᱲ ᱮᱫᱟ, ᱟᱹᱰᱤ ᱦᱚᱲ ᱫᱚ ᱢᱚᱬᱮ ᱠᱚ ᱛᱩᱨᱩᱭ ᱠᱚ ᱧᱩᱛᱩᱢ ᱛᱮᱠᱚ ᱵᱟᱠᱷᱮᱲ ᱮᱫᱟ᱾ ᱟᱫᱚ ᱚᱱᱟ ᱫᱚ ᱵᱷᱩᱞ ᱫᱚ ᱵᱟᱝ ᱵᱷᱩᱞᱩᱜ ᱠᱟᱱᱟ᱾ ᱟᱪᱪᱷᱟ᱾ ᱵᱟᱝ ᱵᱷᱩᱞᱩᱜ ᱠᱟᱱᱟ᱾ ᱟᱪᱪᱷᱟ, ᱢᱚᱬᱮ ᱠᱚ ᱛᱩᱨᱩᱭ ᱠᱚ ᱥᱟᱯᱟᱵ ᱫᱚ ᱩᱱᱠᱩᱣᱟᱜ ᱫᱚ ᱵᱟᱨᱪᱤ ᱦᱟᱯᱟ ᱟᱨ ᱥᱟᱠᱣᱟ᱾ ᱟᱪᱪᱷᱟ᱾ ᱵᱟᱨᱪᱤ ᱦᱟᱯᱟ ᱟᱨ ᱥᱟᱠᱣᱟ, ᱱᱩᱠᱩ ᱫᱚ ᱢᱚᱬᱮ ᱠᱚ ᱛᱩᱨᱩᱭ ᱠᱚᱣᱟᱜ ᱥᱟᱯᱟᱵ ᱠᱟᱱᱟ᱾ ᱱᱤᱭᱟᱹ ᱜᱮ ᱦᱟᱸᱜ ᱟᱯᱟᱛᱚᱛᱚ ᱩᱱᱠᱩ ᱵᱚᱸᱜᱟ ᱵᱩᱨᱩ ᱠᱚᱣᱟᱜ ᱥᱟᱯᱟᱵ ᱫᱚ ᱠᱟᱱᱟ᱾ ᱟᱪᱪᱷᱟ, ᱱᱚᱰᱮ ᱟᱨᱦᱚᱸ ᱠᱷᱟᱱ ᱱᱚᱰᱮ ᱱᱚᱜᱼᱚᱭ ᱧᱮᱞ ᱟᱠᱟᱱᱟ, ᱚᱠᱚᱭ ᱠᱚᱨᱮᱱ ᱫᱟᱲᱮ ᱚᱠᱚᱭ ᱠᱚᱠᱚ ᱛᱩᱧ ᱠᱚᱣᱟ, ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱚᱠᱚᱭᱟᱜ ᱛᱤᱨᱮ ᱟᱜ ᱥᱟᱨ ᱩᱱᱤᱜᱮ ᱛᱩᱧ ᱠᱚᱣᱟᱭ᱾ ᱟᱪᱪᱷᱟ, ᱟᱪᱪᱷᱟ᱾ ᱚᱠᱚᱭᱟᱜ ᱛᱤᱨᱮ ᱠᱟᱹᱯᱤ ᱩᱱᱤᱜᱮ ᱢᱟᱜ ᱠᱚᱣᱟᱭ᱾ ᱦᱮᱸ ᱥᱮ ᱵᱟᱝ? ᱛᱟᱦᱞᱮ ᱡᱟᱦᱮᱨ ᱟᱭᱳᱭ ᱢᱟᱜ ᱢᱚᱬᱮ ᱫᱟᱬᱟ ᱛᱷᱩᱨᱤ ᱠᱟᱱ ᱠᱷᱟᱱ ᱜᱩᱞᱤ ᱯᱟᱹᱴᱤ, ᱦᱳᱭ, ᱦᱳᱭ᱾ ᱩᱱᱤ ᱫᱚ ᱩᱱᱠᱩ ᱢᱚᱬᱮ ᱠᱚ ᱛᱩᱨᱩᱭ ᱠᱚᱠᱚ ᱛᱩᱧᱮᱭᱟ᱾ ᱟᱪᱪᱷᱟ᱾ ᱢᱚᱬᱮ ᱠᱚ ᱛᱩᱨᱩᱭ ᱠᱚ ᱛᱩᱧᱮᱭᱟ ᱟᱨ ᱢᱟᱨᱟᱝ ᱵᱩᱨᱩ ᱜᱮ ᱢᱟᱜᱮᱭᱟᱭ᱾ ᱢᱟᱨᱟᱝ ᱵᱩᱨᱩ ᱜᱮ ᱢᱟᱜᱮᱭᱟᱭ, ᱟᱪᱪᱷᱟ᱾ ᱟᱪᱪᱷᱟ, ᱢᱮᱱᱠᱷᱟᱱ ᱪᱮᱯᱮᱡ ᱫᱚ ᱡᱟᱦᱮᱨ ᱟᱭᱳ ᱜᱮ ᱪᱮᱯᱮᱡᱟᱭ᱾ ᱡᱟᱦᱮᱨ ᱟᱭᱳ ᱜᱮ ᱪᱮᱯᱮᱡᱟᱭ᱾ ᱦᱳᱭ, ᱚᱸᱰᱮ ᱫᱚ ᱢᱟᱨᱟᱝ ᱵᱩᱨᱩ ᱫᱚ ᱚᱸᱰᱮ ᱫᱚ ᱵᱟᱭ, ᱡᱩᱫᱤᱭᱳ ᱜᱟᱱᱚᱜ ᱛᱟᱭᱟ, ᱠᱤᱱᱛᱩ ᱩᱱᱤ ᱫᱚ ᱵᱟᱭ ᱞᱮᱴᱮ ᱠᱟᱱᱟ, ᱟᱭᱟᱜ ᱥᱯᱮᱥᱟᱞ ᱵᱷᱟᱜᱽ ᱢᱮᱱᱟᱜᱼᱟ ᱛᱚ᱾ ᱛᱟᱦᱞᱮ ᱡᱟᱦᱮᱨ ᱟᱭᱳᱭ ᱪᱮᱯᱮᱡᱮᱭᱟ ᱜᱩᱞᱤ ᱯᱟᱹᱴᱷᱤ, ᱩᱱᱤ ᱪᱮᱯᱮᱡ ᱞᱮᱠᱷᱟᱱᱮ ᱟᱫᱚ ᱚᱱᱟ ᱥᱟᱨᱮᱡ ᱛᱮᱫ ᱫᱚ ᱠᱤᱱᱛᱩ ᱢᱚᱬᱮ ᱠᱚ ᱛᱩᱨᱩᱭ ᱠᱚᱠᱚ ᱪᱮᱯᱮᱡᱟ᱾ ᱟᱪᱪᱷᱟ᱾ ᱠᱟᱨᱚᱱ ᱦᱩᱭᱩᱜ ᱠᱟᱱᱟ, ᱢᱚᱬᱮ ᱠᱚ ᱛᱩᱨᱩᱭ ᱠᱚ ᱫᱚ ᱡᱷᱚᱛᱚ ᱴᱷᱮᱱ ᱜᱮ ᱥᱩᱡᱳᱜᱽ ᱢᱮᱱᱟᱜᱼᱟ ᱩᱱᱠᱩ ᱯᱚᱨᱮ᱾ ᱡᱟᱦᱮᱨ ᱟᱭᱳ ᱨᱮᱦᱚᱸ ᱢᱚᱬᱮ ᱠᱚ ᱛᱩᱨᱩᱭ ᱠᱚᱠᱚ ᱛᱟᱦᱮᱱᱟ ᱢᱩᱪᱟᱹᱫ ᱨᱮ᱾ ᱢᱟᱨᱟᱝ ᱵᱩᱨᱩᱣᱟᱜ ᱨᱮᱦᱚᱸ, ᱡᱮᱢᱚᱱ ᱯᱩᱸᱰ ᱵᱚᱫᱟ, ᱢᱟᱨᱟᱝ ᱵᱩᱨᱩᱭ ᱪᱮᱯᱮᱡᱮᱭᱟ ᱯᱳᱭᱞᱳ, ᱢᱩᱪᱟᱹᱫ ᱥᱟᱨᱮᱡ ᱛᱮᱫ ᱫᱚ ᱢᱚᱬᱮ ᱠᱚ ᱛᱩᱨᱩᱭ ᱠᱚ᱾ ᱟᱪᱪᱷᱟ᱾ ᱟᱪᱪᱷᱟ, ᱟᱨᱟᱜᱤᱡ ᱡᱟᱦᱟᱸᱭ ᱜᱚᱞᱟ ᱵᱚᱫᱟ, ᱩᱱᱤ ᱢᱟ ᱫᱷᱚᱨᱚᱢ ᱤᱧ ᱞᱟᱹᱭ ᱠᱮᱫᱟ, ᱡᱮ ᱫᱷᱚᱨᱚᱢ ᱛᱚ ᱟᱨ ᱵᱟᱭ ᱦᱤᱡᱩᱜᱼᱟ᱾ ᱵᱟᱭ ᱦᱤᱡᱩᱜᱼᱟ, ᱦᱮᱸ᱾ ᱦᱮᱸ᱾ ᱛᱟᱦᱞᱮ ᱩᱱᱤ ᱫᱚ ᱟᱵᱟᱨ ᱢᱚᱬᱮ ᱠᱚ ᱛᱩᱨᱩᱭ ᱜᱮᱠᱚ ᱪᱮᱯᱮᱡ ᱠᱟᱱᱟ᱾ ᱟᱪᱪᱷᱟ᱾ ᱛᱟᱦᱞᱮ ᱢᱚᱬᱮ ᱠᱚ ᱛᱩᱨᱩᱭ ᱠᱚᱫᱚ ᱯᱮᱱᱮ ᱡᱟᱭᱜᱟ ᱨᱮᱜᱮ ᱢᱮᱱᱟᱜ ᱠᱚᱣᱟ᱾ ᱟᱨ ᱢᱤᱢᱤᱫᱴᱮᱱ ᱡᱟᱭᱜᱟ ᱫᱚ ᱚᱱᱠᱟ ᱜᱮ ᱧᱮᱞ ᱟᱠᱟᱱᱟ ᱡᱮ ᱡᱟᱦᱮᱨ ᱟᱭᱳ ᱫᱚ ᱢᱚᱬᱮ ᱠᱚ ᱛᱩᱨᱩᱭ ᱠᱚᱦᱚᱸ ᱵᱟᱠᱚ ᱪᱮᱯᱮᱡᱮᱭᱟ᱾ ᱟᱪᱪᱷᱟ᱾ ᱛᱚ ᱜᱟᱱᱚᱜ ᱛᱟᱠᱚᱣᱟ, ᱠᱤᱱᱛᱩ ᱵᱟᱠᱚ ᱪᱮᱯᱮᱡᱮᱭᱟ, ᱠᱟᱨᱚᱱ ᱩᱱᱤ ᱫᱚ ᱥᱯᱮᱥᱟᱞ ᱟᱡ ᱠᱟᱱᱟᱭ᱾ ᱦᱳᱭ᱾ ᱟᱡ ᱮ ᱪᱮᱯᱮᱡ ᱠᱟᱫᱮᱭᱟ, ᱟᱡ ᱮ ᱦᱩᱭ ᱠᱮᱫᱟ᱾ ᱚᱱᱠᱟ ᱜᱮ ᱢᱟᱨᱟᱝ ᱵᱩᱨᱩ ᱯᱩᱸᱰ ᱵᱚᱫᱟ ᱟᱡ ᱮ ᱪᱮᱯᱮᱡ ᱠᱟᱫᱮᱭᱟ, ᱴᱷᱤᱠ ᱜᱮᱭᱟ᱾ ᱟᱪᱪᱷᱟ᱾ ᱠᱤᱱᱛᱩ ᱫᱷᱚᱨᱚᱢᱤᱡ ᱡᱟᱦᱟᱸᱭ ᱜᱚᱞᱟ ᱵᱚᱫᱟ, ᱚᱸᱰᱮ ᱫᱚ ᱠᱤᱱᱛᱩ ᱟᱫᱚ ᱫᱷᱚᱨᱚᱢ ᱦᱟᱸᱜ ᱵᱟᱭ ᱦᱮᱡ ᱟᱠᱟᱱ, ᱥᱮ ᱵᱟᱭ ᱦᱤᱡᱩᱜ ᱜᱮᱭᱟ ᱵᱮᱥᱤᱨ ᱵᱷᱟᱜᱽ ᱜᱮ᱾ ᱟᱨ ᱚᱸᱰᱮ ᱫᱚ ᱟᱫᱚ ᱩᱱᱠᱩ ᱢᱚᱬᱮ ᱠᱚ ᱛᱩᱨᱩᱭ ᱠᱚ ᱡᱚᱛᱚ ᱠᱚᱛᱮ ᱠᱚ ᱪᱮᱯᱮᱡᱮᱭᱟ᱾ ᱟᱪᱪᱷᱟ, ᱟᱪᱪᱷᱟ᱾ ᱚᱱᱮ ᱚᱱᱠᱟ ᱥᱤᱥᱴᱮᱢ᱾ ᱟᱫᱚ ᱢᱚᱬᱮ ᱠᱚ ᱛᱩᱨᱩᱭ ᱠᱚᱫᱚ ᱛᱟᱦᱚᱞᱮ ᱢᱟᱨᱟᱝ ᱵᱩᱨᱩ ᱴᱷᱮᱱ ᱦᱚᱸ ᱜᱟᱱ ᱫᱚ ᱜᱟᱱᱚᱜ ᱛᱟᱠᱚᱣᱟ, ᱛᱟᱭᱚᱢ ᱛᱮ᱾ ᱛᱟᱭᱚᱢ ᱛᱮ, ᱟᱪᱪᱷᱟ᱾ ᱦᱟᱹᱱᱤᱭᱟᱜ ᱢᱩᱪᱟᱹᱫ ᱨᱮ᱾ ᱟᱨ ᱡᱟᱦᱮᱨ ᱟᱭᱳ ᱴᱷᱮᱱ ᱦᱚᱸ ᱜᱟᱱᱚᱜ ᱛᱟᱠᱚᱣᱟ ᱢᱩᱪᱟᱹᱫ ᱨᱮ᱾ ᱟᱪᱪᱷᱟ, ᱟᱪᱪᱷᱟ᱾ ᱟᱨ ᱢᱤᱫᱴᱮᱱ ᱡᱟᱭᱜᱟ ᱫᱚ ᱚᱱᱟ ᱠᱚᱫᱚ ᱚᱸᱰᱮ ᱫᱚ ᱚᱠᱚᱭ ᱴᱷᱮᱱ ᱦᱚᱸ ᱵᱟᱠᱚ ᱥᱩᱨᱩᱜᱼᱟ᱾ ᱩᱱᱠᱤᱱ ᱵᱟᱨ ᱦᱚᱲ ᱫᱚ ᱟᱹᱠᱤᱱ ᱮᱥᱠᱟᱨ ᱮᱥᱠᱟᱨ ᱜᱮ ᱜᱚᱞᱟ ᱵᱚᱫᱟ ᱴᱷᱮᱱ ᱜᱮ ᱢᱚᱬᱮ ᱠᱚ ᱛᱩᱨᱩᱭ ᱠᱚᱫᱚ ᱠᱚ ᱪᱟᱞᱟᱜᱼᱟ᱾ ᱟᱪᱪᱷᱟ, ᱟᱪᱪᱷᱟ᱾ ᱚᱱᱠᱟ ᱠᱚ ᱪᱮᱯᱮᱡ ᱠᱚᱣᱟ᱾ ᱟᱨ ᱛᱩᱧ ᱫᱚ ᱥᱚᱡᱷᱮ ᱥᱚᱡᱷᱮ ᱡᱟᱦᱟᱸᱭᱟᱜ ᱛᱤᱨᱮ ᱟᱜ ᱥᱟᱨ, ᱚᱠᱚᱭᱟᱜ ᱛᱤᱨᱮ? ᱢᱚᱬᱮ ᱠᱚᱣᱟᱜ ᱛᱤᱨᱮ ᱟᱜ ᱥᱟᱨ᱾ ᱟᱨ ᱢᱚᱬᱮ ᱠᱚ ᱛᱩᱧᱮᱭᱟ᱾ ᱦᱳᱭ, ᱦᱳᱭ᱾ ᱜᱩᱞᱤ ᱯᱟᱹᱴᱤ ᱦᱚᱸ, ᱯᱩᱸᱰ ᱵᱚᱫᱟ ᱦᱚᱸ, ᱟᱨ ᱜᱚᱞᱟ ᱵᱚᱫᱟ ᱦᱚᱸ᱾ ᱟᱨ ᱢᱟᱜ ᱫᱚ ᱢᱟᱨᱟᱝ ᱵᱩᱨᱩ ᱜᱮ ᱢᱟᱜ ᱠᱚᱣᱟ ᱡᱚᱛᱚ ᱦᱚᱲ᱾ ᱢᱟᱨᱟᱝ ᱵᱩᱨᱩ ᱜᱮ ᱢᱟᱜ ᱠᱚᱣᱟ ᱡᱚᱛᱚ ᱦᱚᱲ᱾ ᱟᱨ ᱩᱱᱤ ᱜᱮᱛᱚ ᱠᱟᱹᱢᱤ ᱢᱮᱱᱟᱜᱼᱟ᱾ ᱦᱳᱭ᱾ ᱡᱮ ᱠᱟᱹᱯᱤ ᱠᱚᱭᱮ ᱛᱮ ᱦᱟᱹᱱᱤ ᱤᱫᱤ ᱮᱢᱟᱜᱮᱭᱟ, ᱚᱱᱠᱟ ᱥᱤᱥᱴᱮᱢ ᱫᱚ ᱵᱟᱹᱱᱩᱜᱼᱟ᱾ ᱟᱫᱚ ᱱᱚᱝᱠᱟ ᱫᱟᱬᱟ ᱵᱟᱲᱟ ᱠᱟᱛᱮ ᱧᱮᱞ ᱟᱠᱟᱱᱟ ᱡᱮ ᱡᱟᱦᱮᱨ ᱮᱨᱟ ᱦᱚᱸ ᱱᱟᱜ ᱠᱷᱟᱱ ᱢᱤᱫ ᱵᱟᱨ ᱚᱠᱛᱮ ᱚᱱᱟ ᱢᱚᱬᱮ ᱠᱚᱣᱟᱜ ᱥᱟᱯᱟᱵ ᱮ ᱥᱟᱵ ᱮᱫᱟ, ᱢᱮᱱᱫᱚ ᱟᱜᱼᱥᱟᱨ ᱱᱟᱜ ᱠᱷᱟᱱ ᱟᱨᱠᱤ᱾ ᱱᱚᱜᱼᱚ ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱢᱮ᱾ ᱦᱮᱸ, ᱟᱹᱰᱤ ᱞᱟᱹᱠᱛᱤᱭᱟᱱ ᱠᱟᱛᱷᱟᱢ ᱨᱟᱠᱟᱵ ᱟᱠᱟᱫᱟ᱾ ᱱᱚᱣᱟ ᱫᱚ ᱮᱠᱫᱚᱢ ᱞᱟᱹᱭ ᱦᱚᱸ ᱫᱚᱨᱠᱟᱨ ᱠᱟᱱᱟ, ᱡᱚᱛᱚ ᱦᱚᱲᱟᱜ ᱞᱩᱛᱩᱨ ᱦᱚᱸ ᱥᱮᱴᱮᱨᱚᱜ ᱢᱟ᱾ ᱦᱳᱭ᱾ ᱱᱚᱣᱟ ᱵᱷᱤᱰᱤᱭᱳ ᱠᱷᱚᱱ ᱛᱮ ᱠᱚ ᱧᱮᱞᱟ, ᱧᱮᱞ ᱟᱠᱚ, ᱵᱟᱹᱠᱤ ᱥᱮᱭᱟᱨ ᱠᱟᱛᱮ ᱦᱚᱸᱵᱚᱱ ᱧᱮᱞ ᱦᱚᱪᱚ ᱠᱚᱣᱟ᱾ ᱦᱳᱭ᱾ ᱠᱟᱨᱚᱱ ᱫᱚ ᱦᱩᱭᱩᱜ ᱠᱟᱱᱟ, ᱡᱟᱦᱮᱨ ᱟᱭᱳᱣᱟᱜ ᱥᱟᱯᱟᱵ ᱫᱚ ᱚᱱᱟ ᱵᱚᱱ ᱞᱟᱹᱭ ᱠᱮᱫᱟ, ᱥᱚᱱᱮ ᱠᱤᱨᱤ ᱥᱮ ᱨᱩᱯᱟᱹ ᱠᱤᱨᱤ ᱫᱟᱹᱣᱲᱟᱹ ᱟᱨ ᱥᱤᱨᱚᱢ ᱡᱚᱱᱚᱜ ᱟᱨ ᱥᱟᱹᱜᱩᱱ ᱴᱷᱤᱞᱤ᱾ ᱟᱨ ᱩᱱᱤᱭᱟᱜ ᱥᱟᱡᱽ ᱯᱳᱥᱟᱠ ᱡᱮᱢᱚᱱ ᱢᱟᱞᱟ, ᱵᱟᱞᱟ, ᱦᱮᱸ ᱥᱮ ᱵᱟᱝ? ᱛᱟᱨ ᱢᱟᱱᱮ ᱩᱱᱤ ᱫᱚ ᱜᱮᱡ ᱜᱩᱨᱤᱡ ᱮ ᱠᱟᱹᱢᱤᱭᱟ ᱴᱷᱟᱹᱠᱩᱨᱟᱜ ᱚᱲᱟᱜ ᱨᱮ᱾ ᱦᱳᱭ᱾ ᱟᱫᱚ ᱩᱱᱤ ᱫᱚ ᱟᱜᱼᱥᱟᱨ ᱫᱚ ᱪᱮᱫᱟᱜ ᱮ ᱥᱟᱵᱟ? ᱟᱜᱼᱥᱟᱨ ᱫᱚ ᱵᱟᱭ ᱥᱟᱵᱟ ᱩᱱᱤ ᱫᱚ᱾ ᱵᱟᱭ ᱥᱟᱵᱟ, ᱦᱮᱸ᱾ ᱠᱤᱱᱛᱩ ᱡᱟᱦᱟᱸ ᱠᱚᱨᱮ ᱡᱩᱫᱤ ᱚᱱᱠᱟ ᱦᱩᱭ ᱟᱠᱟᱱᱟ ᱥᱮ ᱧᱮᱞᱚᱜ ᱠᱟᱱᱟ, ᱟᱨ ᱤᱧ ᱦᱚᱸᱧ ᱧᱮᱞ ᱟᱠᱟᱫ ᱜᱮᱭᱟ, ᱚᱱᱟ ᱠᱚᱫᱚ ᱵᱷᱩᱞ ᱠᱟᱱᱟ᱾ ᱟᱪᱪᱷᱟ᱾ ᱟᱫᱚ ᱚᱱᱟ ᱠᱚᱫᱚ ᱥᱟᱫᱚᱢ ᱪᱟᱛᱚᱢ ᱠᱚᱦᱚᱸ ᱞᱟᱹᱭ ᱵᱩᱡᱷᱟᱹᱣ ᱟᱠᱚ ᱫᱚᱨᱠᱟᱨ ᱠᱟᱱᱟ ᱡᱮ, ᱵᱟᱝ ᱥᱮ, ᱚᱱᱟ ᱫᱚ ᱟᱢᱟᱜ ᱥᱟᱯᱟᱵ ᱫᱚ ᱵᱟᱝ ᱠᱟᱱᱟ᱾ ᱟᱫᱚ ᱥᱟᱫᱚᱢ ᱪᱟᱛᱚᱢ ᱡᱩᱫᱤ ᱱᱮᱢᱟᱪᱟᱨ ᱨᱮᱠᱚ ᱛᱟᱦᱮᱱᱟ, ᱛᱟᱦᱚᱞᱮ ᱚᱱᱟ ᱠᱚᱫᱚ ᱵᱟᱝ ᱵᱷᱩᱞᱩᱜᱼᱟ᱾ ᱠᱤᱱᱛᱩ ᱱᱤᱛᱚᱜ ᱡᱟ ᱧᱮᱞᱚᱜ ᱠᱟᱱᱟ, ᱥᱟᱫᱚᱢ ᱪᱟᱛᱚᱢ ᱠᱚ ᱱᱮᱢᱟᱪᱟᱨ ᱨᱮ ᱵᱟᱹᱱᱩᱜ ᱟᱠᱟᱫ ᱠᱚᱣᱟ᱾ ᱟᱫᱚ ᱚᱱᱟᱛᱮ ᱵᱚᱸᱜᱟ ᱠᱚ ᱫᱳᱥᱳᱜ ᱠᱟᱱᱟ᱾ ᱟᱪᱪᱷᱟ, ᱟᱪᱪᱷᱟ᱾ ᱡᱮ ᱩᱱᱤ ᱵᱚᱸᱜᱟᱭ ᱤᱭᱟᱹ ᱠᱮᱫᱟ, ᱵᱚᱸᱜᱟ ᱫᱚ ᱵᱟᱭ ᱴᱷᱤᱠ ᱠᱟᱱᱟ, ᱥᱟᱫᱚᱢ ᱫᱟᱨᱟᱭ ᱛᱮ ᱚᱱᱟ ᱫᱚ ᱦᱩᱭ ᱜᱚᱫ ᱮᱱᱟ᱾ ᱥᱤᱭᱳᱜ ᱠᱚᱨᱮ ᱦᱚᱸ ᱡᱷᱚᱛᱚ ᱰᱟᱝᱨᱟ ᱛᱚ ᱵᱟᱠᱚ ᱤᱛᱩ ᱛᱟᱵᱚᱱᱟ ᱥᱮ᱾ ᱦᱳᱭ᱾ ᱧᱮᱞᱟᱢ ᱟᱲᱮ ᱵᱟᱲᱮ ᱦᱩᱛᱟᱹᱲ ᱠᱟᱛᱮ ᱰᱟᱝᱨᱟ ᱠᱤᱱ ᱫᱟᱹᱲ ᱠᱮᱫᱟ, ᱱᱟᱦᱮᱞ ᱢᱟᱦᱮᱞ ᱨᱟᱹᱯᱩᱫ, ᱚᱱᱠᱟ ᱫᱚ ᱦᱩᱭᱩᱜ ᱜᱮᱭᱟ ᱥᱮ᱾ ᱟᱫᱚ ᱚᱱᱟ ᱫᱚ ᱚᱱᱮ ᱵᱟᱝ ᱤᱛᱩ ᱠᱷᱟᱹᱛᱤᱨ ᱛᱮ᱾ ᱟᱪᱪᱷᱟ, ᱟᱪᱪᱷᱟ᱾ ᱟᱫᱚ ᱥᱮᱨᱚᱠᱚᱢ ᱱᱚᱰᱮ ᱦᱚᱸ ᱵᱚᱸᱜᱟ ᱫᱚᱭ ᱴᱷᱤᱠ ᱜᱮᱭᱟ, ᱥᱟᱫᱚᱢ ᱵᱟᱭ ᱤᱛᱩᱣᱟ᱾ ᱟᱪᱪᱷᱟ, ᱦᱳᱭ᱾ ᱟᱫᱚ ᱚᱱᱟᱛᱮ ᱚᱱᱠᱟ ᱧᱮᱞᱚᱜ ᱠᱟᱱᱟ᱾ ᱱᱚᱝᱠᱟ ᱦᱚᱸ ᱟᱨᱦᱚᱸ ᱧᱮᱞ ᱟᱠᱟᱱᱟ, ᱢᱟᱨᱟᱝ ᱵᱩᱨᱩ ᱯᱩᱸᱰ ᱵᱚᱫᱟ ᱡᱟᱦᱮᱨ ᱟᱭᱳᱭ ᱪᱮᱯᱮᱡ ᱟᱠᱟᱫᱮᱭᱟ᱾ ᱪᱮᱯᱮᱡ ᱟᱠᱟᱫᱮᱭᱟ, ᱦᱮᱸ᱾ ᱱᱚᱣᱟ ᱫᱚ ᱟᱹᱰᱤ ᱡᱳᱨ ᱜᱮ ᱵᱟᱝ ᱴᱷᱤᱠᱟ᱾ ᱟᱪᱪᱷᱟ, ᱟᱪᱪᱷᱟ᱾ ᱪᱮᱫᱟᱜ ᱵᱟᱝᱢᱟ ᱩᱱᱤ ᱢᱟ ᱮᱱᱟᱝ ᱨᱮ ᱠᱷᱟᱹᱯᱟᱹᱨᱤ ᱠᱟᱱᱟ ᱠᱤᱱ, ᱪᱷᱩᱛ ᱢᱩᱠᱩᱛ ᱵᱟᱭ ᱪᱟᱞᱟᱣᱟ᱾ ᱵᱟᱭ ᱪᱟᱞᱟᱣᱟ, ᱦᱳᱭ᱾ ᱟᱨ ᱢᱟᱨᱟᱝ ᱵᱩᱨᱩ ᱫᱚ ᱡᱷᱚᱛᱚᱣᱟᱜ ᱪᱟᱞᱟᱣᱟ, ᱚᱞᱨᱟᱣᱩᱱᱰᱟᱨ᱾ ᱚᱞᱨᱟᱣᱩᱱᱰᱟᱨ, ᱦᱳᱭ᱾ ᱡᱚᱱᱢᱚ ᱨᱮ, ᱜᱩᱡᱩᱜ ᱨᱮ, ᱪᱷᱩᱛ ᱢᱩᱠᱩᱛ, ᱵᱤᱪᱟᱹᱨ ᱟᱪᱟᱨ ᱜᱚᱴᱟ ᱪᱟᱞᱟᱜᱼᱟᱭ᱾ ᱜᱚᱴᱟ ᱪᱟᱞᱟᱜᱼᱟ᱾ ᱛᱟᱦᱞᱮ ᱩᱱᱤ ᱟᱭᱳ ᱴᱷᱮᱡ ᱡᱟᱦᱮᱨ ᱟᱭᱳ ᱪᱮᱫᱟᱜ ᱮ ᱡᱚᱢᱟ? ᱛᱟᱦᱞᱮ ᱩᱱᱤ ᱫᱟᱲᱮ ᱦᱚᱸ ᱵᱷᱩᱞ ᱛᱮ ᱧᱮᱞ ᱦᱩᱭ ᱠᱟᱱᱟ, ᱡᱟᱦᱮᱨ ᱟᱭᱳᱭ ᱪᱮᱯᱮᱡ ᱟᱠᱟᱫᱮᱭᱟ᱾ ᱟᱪᱪᱷᱟ, ᱟᱪᱪᱷᱟ᱾ ᱛᱟᱦᱞᱮ ᱡᱟᱦᱮᱨ ᱟᱭᱳ ᱫᱚ ᱟᱭᱤᱡ ᱯᱟᱨᱥᱚᱱᱟᱞ ᱥᱯᱮᱥᱟᱞ ᱫᱟᱲᱮ ᱢᱮᱱᱟᱭᱟ, ᱩᱱᱤᱜᱮ ᱪᱮᱯᱮᱡ ᱮᱢᱟᱭ᱾ ᱢᱟᱨᱟᱝ ᱵᱩᱨᱩ ᱦᱚᱸ ᱟᱭᱤᱡ ᱥᱯᱮᱥᱟᱞ ᱫᱟᱲᱮ ᱢᱮᱱᱟᱭᱟ, ᱩᱱᱤᱜᱮ ᱪᱮᱯᱮᱡ ᱮᱢᱟᱭ᱾ ᱠᱤᱱᱛᱩ ᱢᱟᱨᱟᱝ ᱵᱩᱨᱩ ᱫᱚ ᱜᱟᱱᱚᱜ ᱛᱟᱭᱟ ᱡᱟᱦᱮᱨ ᱟᱭᱳᱣᱟᱜ ᱤᱛᱟᱹᱫ ᱫᱚ᱾ ᱟᱪᱪᱷᱟ, ᱟᱪᱪᱷᱟ᱾ ᱡᱮᱢᱚᱱ ᱢᱚᱬᱮ ᱠᱚᱣᱟᱜ ᱢᱟᱨᱟᱝ ᱵᱩᱨᱩ ᱤᱛᱟᱹᱫ ᱦᱚᱸ ᱜᱟᱱᱚᱜ ᱛᱟᱠᱚᱣᱟ, ᱦᱳᱭ᱾ ᱟᱨ ᱡᱟᱦᱮᱨ ᱮᱨᱟ ᱤᱛᱟᱹᱫ ᱦᱚᱸ ᱜᱟᱱᱚᱜ ᱛᱟᱠᱚᱣᱟ᱾ ᱠᱤᱱᱛᱩ ᱱᱚᱰᱮ ᱫᱚ ᱡᱟᱦᱮᱨ ᱟᱭᱳ ᱫᱚ ᱚᱠᱚᱭᱴᱟᱜ ᱴᱷᱮᱱ ᱦᱚᱸ ᱵᱟᱭ ᱪᱟᱞᱟᱜᱼᱟ, ᱟᱡ ᱜᱮ ᱥᱯᱮᱥᱟᱞ᱾ ᱟᱨ ᱚᱱᱮ ᱡᱟᱦᱟᱸᱢ ᱞᱟᱹᱭ ᱠᱮᱫ ᱡᱮ ᱡᱟᱦᱮᱨ ᱮᱨᱟ ᱟᱜᱼᱥᱟᱨᱮ ᱥᱟᱵ ᱮᱫᱟ, ᱚᱱᱟ ᱫᱚ ᱵᱷᱩᱞ ᱜᱮᱭᱟ᱾ ᱥᱮ ᱢᱚᱬᱮ ᱠᱚᱦᱚᱸ ᱢᱟᱨᱟᱝ ᱵᱩᱨᱩᱣᱟᱜ ᱠᱟᱹᱯᱤ ᱠᱚ ᱠᱚᱭ ᱠᱮᱫ ᱜᱮᱭᱟ, ᱦᱳᱭ᱾ ᱚᱱᱟ ᱠᱚ ᱢᱟᱜᱮᱭᱟ, ᱚᱱᱟ ᱫᱚ ᱵᱷᱩᱞ ᱜᱮᱭᱟ᱾ ᱚᱱᱟ ᱫᱚ ᱵᱷᱩᱞ ᱜᱮᱭᱟ᱾ ᱩᱱᱤ ᱫᱚ ᱟᱡ ᱢᱟᱨᱟᱝ ᱵᱩᱨᱩ ᱜᱮ ᱢᱟᱜᱮᱭᱟ, ᱟᱡ ᱜᱮ ᱪᱮᱯᱮᱡ ᱮᱭᱟᱭ᱾ ᱟᱡ ᱦᱚᱯᱚᱱ ᱵᱚᱞᱟ ᱫᱚ᱾ ᱚᱠᱚᱭᱟᱜ ᱥᱟᱯᱟᱵ ᱚᱠᱟ, ᱩᱱᱤ ᱜᱮ ᱵᱮᱵᱚᱦᱟᱨᱟᱭ᱾ ᱩᱱᱤ ᱜᱮ ᱵᱮᱵᱚᱦᱟᱨᱟᱭ᱾ ᱱᱚᱣᱟ ᱦᱩᱭᱩᱜ ᱠᱟᱱᱟ ᱥᱟᱵᱷᱟᱵᱤᱠ᱾ ᱟᱪᱪᱷᱟ, ᱢᱩᱪᱟᱹᱫ ᱨᱮ ᱦᱟᱸᱜ ᱠᱷᱟᱱ ᱱᱚᱣᱟ ᱠᱟᱹᱴᱤᱡ ᱧᱮᱧᱮᱞᱤᱭᱟᱹ ᱠᱚ ᱞᱟᱹᱭ ᱟᱠᱚ ᱛᱟᱞᱟᱝ ᱢᱮ ᱡᱮ ᱱᱚᱜᱼᱚᱭ ᱥᱟᱫᱚᱢ ᱪᱟᱛᱚᱢ ᱠᱚ ᱱᱚᱜᱼᱚ ᱱᱚᱝᱠᱟ ᱠᱚ ᱦᱟᱱᱛᱮ ᱱᱟᱛᱮᱜ ᱠᱟᱱᱟ, ᱟᱫᱚ ᱱᱚᱣᱟ ᱨᱮ ᱩᱱᱠᱩ ᱮᱛᱚ ᱥᱚᱡᱷᱮ ᱞᱮᱠᱟᱱᱟᱜ ᱢᱤᱫ ᱵᱟᱨ ᱦᱚᱨᱟ ᱡᱩᱫᱤ ᱞᱟᱹᱭ ᱠᱮᱠᱚᱣᱟ, ᱮᱠᱫᱚᱢ, ᱮᱠᱫᱚᱢ, ᱟᱹᱰᱤ ᱡᱳᱨ ᱫᱚᱨᱠᱟᱨᱚᱜ ᱠᱟᱱᱟ᱾ ᱵᱤᱥᱮᱥ ᱠᱟᱭᱛᱮ ᱱᱚᱣᱟ ᱫᱤᱥᱚᱢ ᱡᱟᱦᱮᱨ ᱠᱚᱨᱮ, ᱦᱳᱭ᱾ ᱦᱚᱭᱛᱳ ᱧᱮᱞᱚᱜ ᱠᱟᱱᱟ ᱢᱤᱫ ᱤᱥᱤ ᱛᱟᱨᱟ ᱩᱱᱟᱹᱜ ᱜᱟᱱ ᱵᱚᱸᱜᱟ ᱠᱚ ᱨᱩᱢ ᱟᱠᱟᱱᱟ᱾ ᱦᱳᱭ, ᱦᱳᱭ᱾ ᱱᱚᱣᱟ ᱨᱮᱱᱟᱜ ᱠᱟᱨᱚᱱ ᱫᱚ ᱪᱮᱫ? ᱱᱚᱣᱟ ᱠᱟᱨᱚᱱ ᱫᱚ ᱱᱚᱣᱟ ᱵᱟᱦᱟ ᱢᱟᱜ ᱢᱚᱬᱮ ᱥᱮᱨᱮᱧ ᱱᱚᱝᱠᱟ ᱢᱤᱫᱴᱟᱝ ᱫᱟᱲᱮ ᱢᱮᱱᱟᱜᱼᱟ, ᱡᱚᱛᱚ ᱦᱚᱲᱟᱜ ᱚᱱᱛᱚᱨ ᱨᱮ ᱫᱩᱞ ᱫᱩᱞᱟᱹᱣ ᱫᱟᱲᱮᱭᱟᱜᱼᱟ᱾ ᱟᱫᱚ ᱚᱸᱰᱮ ᱫᱚ ᱵᱚᱸᱜᱟ ᱫᱚᱭ ᱦᱤᱡᱩᱜ ᱠᱟᱱᱟ, ᱢᱮᱱᱠᱷᱟᱱ ᱚᱠᱚᱭ ᱠᱟᱱᱟᱭ ᱚᱱᱟ ᱫᱚ ᱱᱤᱨᱫᱤᱥᱴᱚ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ, ᱦᱳᱭ᱾ ᱚᱱᱟᱛᱮ ᱥᱟᱫᱚᱢ ᱠᱚ ᱵᱟᱠᱚ ᱞᱟᱹᱭ ᱫᱟᱲᱮᱭᱟᱜᱼᱟ᱾ ᱛᱟᱨ ᱢᱟᱱᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱥᱟᱶᱛᱮ ᱟᱨ ᱮᱴᱟᱜ ᱵᱚᱸᱜᱟ ᱠᱚ ᱢᱮᱱᱟᱜ ᱠᱚᱣᱟ ᱛᱚ, ᱩᱱᱠᱩ ᱠᱚ ᱟᱫᱚ ᱠᱚ ᱵᱚᱦᱚᱨ ᱟᱠᱚ᱾ ᱚᱛᱷᱚᱪᱚ ᱩᱱᱤ ᱫᱚ ᱵᱟᱵᱚᱱ ᱠᱷᱚᱡᱮ ᱠᱟᱱᱟ᱾ ᱵᱟᱵᱚᱱ ᱠᱷᱚᱡᱮ ᱠᱟᱱᱟ, ᱦᱳᱭ᱾ ᱚᱛᱷᱚᱪᱚ ᱩᱱᱤ ᱦᱮᱡ ᱟᱠᱟᱱᱟᱭ᱾ ᱦᱮᱡ ᱟᱠᱟᱱᱟᱭ᱾ ᱟᱫᱚ ᱚᱱᱟᱛᱮ ᱚᱱᱟ ᱵᱤᱥᱮᱥ ᱠᱟᱭᱛᱮ ᱫᱤᱥᱚᱢ ᱢᱟᱜ ᱢᱚᱬᱮ ᱫᱚ ᱱᱚᱝᱠᱟᱱ ᱢᱤᱫᱴᱟᱝ ᱟᱹᱨᱤ ᱦᱟᱛᱟᱣ ᱫᱚᱨᱠᱟᱨ ᱠᱟᱱᱟ ᱡᱮ ᱩᱱᱠᱩ ᱥᱟᱫᱚᱢ ᱪᱟᱛᱚᱢ ᱢᱚᱬᱮ ᱢᱟᱦᱟ ᱱᱮᱢᱟᱪᱟᱨ ᱨᱮᱠᱚ ᱛᱟᱦᱮᱱ ᱢᱟ᱾ ᱟᱪᱪᱷᱟ᱾ ᱱᱮᱢᱟᱪᱟᱨ ᱠᱚᱫᱚ ᱦᱩᱭᱩᱜ ᱠᱟᱱᱟ ᱚᱱᱠᱟ ᱡᱮ ᱥᱚᱵ ᱥᱚᱢᱚᱭ ᱟᱞᱚ ᱠᱚ ᱡᱚᱢ ᱢᱟ᱾ ᱦᱟᱺᱰᱤ ᱯᱟᱹᱣᱨᱟᱹ ᱢᱚᱬᱮ ᱢᱟᱦᱟ ᱫᱤᱱ ᱟᱞᱚ ᱠᱚ ᱧᱩᱭ ᱢᱟ, ᱡᱤᱞ ᱦᱟᱹᱠᱩ ᱟᱞᱚ ᱠᱚ ᱡᱚᱢ ᱢᱟ, ᱟᱨ ᱡᱩᱫᱤ ᱩᱱᱠᱩ ᱥᱟᱫᱚᱢ ᱠᱚ ᱡᱩᱫᱤ ᱥᱚᱝᱥᱟᱨᱤᱠ ᱦᱚᱲ ᱠᱟᱱᱟ ᱠᱚ, ᱛᱟᱦᱞᱮ ᱚᱲᱟᱜ ᱦᱚᱲ ᱥᱟᱞᱟᱜ ᱚᱱᱠᱟᱱ ᱢᱮᱞᱟ ᱢᱮᱥᱟ ᱠᱚ ᱟᱞᱚ ᱦᱩᱭᱩᱜ ᱛᱟᱠᱚ ᱢᱟ᱾ ᱟᱪᱪᱷᱟ᱾ ᱟᱨ ᱚᱱᱠᱟ ᱥᱟᱫᱚᱢ ᱠᱚᱣᱟᱜ ᱦᱚᱸ ᱢᱟᱱᱮ ᱱᱚᱣᱟ ᱥᱟᱢᱟᱡᱤᱠ ᱜᱮᱭᱟᱱ ᱠᱤᱪᱷᱩ ᱛᱟᱦᱮᱱ ᱢᱟ᱾ ᱟᱪᱪᱷᱟ᱾ ᱢᱟᱨᱟᱝ ᱵᱩᱨᱩ ᱚᱠᱚᱭ ᱠᱟᱱᱟᱭ, ᱡᱟᱦᱮᱨ ᱮᱨᱟ ᱚᱠᱚᱭ ᱠᱟᱱᱟᱭ, ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ, ᱡᱟᱦᱮᱨ ᱵᱚᱸᱜᱟ ᱪᱮᱫ ᱠᱟᱱ ᱛᱟᱵᱚᱱᱟ, ᱢᱟᱜ ᱢᱚᱬᱮ ᱪᱮᱫ ᱠᱟᱱ ᱛᱟᱵᱚᱱᱟ, ᱵᱟᱦᱟ ᱪᱮᱫ ᱠᱟᱱᱟ, ᱱᱚᱣᱟ ᱠᱚ ᱡᱩᱫᱤ ᱢᱚᱴᱟᱢᱩᱴᱤ ᱢᱟᱹᱱᱢᱤ ᱦᱤᱥᱟᱹᱵ ᱛᱮ ᱟᱭᱰᱤᱭᱟ ᱛᱟᱦᱮᱱ ᱛᱟᱭᱟ, ᱟᱨ ᱥᱟᱫᱚᱢ ᱡᱩᱫᱤ ᱢᱟᱨᱟᱝ ᱵᱩᱨᱩ ᱡᱩᱫᱤ ᱥᱮ ᱵᱚᱸᱜᱟ ᱡᱩᱫᱤ ᱩᱱᱤ ᱥᱟᱫᱚᱢ ᱨᱮ ᱵᱷᱚᱨᱚᱜ ᱟᱭ, ᱛᱟᱦᱚᱞᱮ ᱫᱚ ᱟᱨᱦᱚᱸ ᱥᱩᱵᱤᱫᱷᱟ ᱢᱮᱱᱟᱜᱼᱟ᱾ ᱛᱟᱦᱚᱞᱮ ᱢᱤᱫ ᱫᱚ ᱦᱩᱭᱩᱜ ᱠᱟᱱᱟ ᱱᱮᱢᱟᱪᱟᱨ, ᱢᱤᱫ ᱫᱚ ᱦᱩᱭᱩᱜ ᱠᱟᱱᱟ ᱠᱤᱪᱷᱩ ᱵᱟᱰᱟᱭ ᱡᱚᱝ ᱦᱚᱸ᱾ ᱵᱟᱰᱟᱭ ᱡᱚᱝ ᱦᱚᱸ᱾ ᱡᱟᱱᱠᱟᱨᱤ ᱡᱩᱫᱤ ᱵᱟᱝ ᱛᱟᱦᱮᱱᱟ, ᱚᱱᱟ ᱫᱚ ᱩᱱᱟᱹᱜ ᱵᱟᱝ ᱥᱩᱵᱤᱫᱷᱟ ᱨᱮᱜᱮ ᱪᱟᱞᱟᱜ ᱞᱮᱠᱟ ᱱᱤᱡᱮᱨᱟᱜ ᱟᱭ ᱩᱢᱟᱹᱱ ᱠᱟᱱᱟ᱾ ᱦᱮᱸ, ᱦᱮᱸ᱾ ᱟᱫᱚ ᱚᱱᱟ ᱠᱚᱫᱚ ᱱᱤᱛᱚᱜ ᱦᱚᱸ ᱵᱚᱱ ᱵᱤᱪᱟᱹᱨ ᱟᱪᱟᱨ ᱫᱟᱵᱚᱱ᱾ ᱛᱟᱦᱚᱞᱮ ᱡᱟᱦᱮᱨ ᱮᱨᱟ ᱡᱩᱫᱤ ᱢᱟᱨᱟᱝ ᱵᱩᱨᱩᱭ ᱪᱮᱯᱮᱡ ᱠᱮᱫᱮᱭᱟ, ᱡᱟᱦᱮᱨ ᱮᱨᱟ ᱡᱩᱫᱤ ᱟᱜᱼᱥᱟᱨ ᱮ ᱥᱟᱵ ᱠᱮᱫᱟ, ᱛᱟᱦᱚᱞᱮ ᱢᱟ ᱫᱤᱥᱚᱢ ᱦᱚᱲ ᱴᱷᱮᱱ ᱟᱹᱰᱤ ᱢᱟᱨᱟᱝ ᱵᱟᱝ ᱴᱷᱤᱠ ᱡᱤᱱᱤᱥ ᱦᱩᱭᱱᱟ᱾ ᱵᱟᱝ ᱴᱷᱤᱠ ᱡᱤᱱᱤᱥ ᱦᱩᱭᱱᱟ᱾ ᱚᱱᱟᱛᱮ ᱥᱟᱫᱚᱢ ᱪᱟᱛᱚᱢ ᱠᱚ ᱫᱤᱥᱚᱢ ᱢᱟᱜ ᱢᱚᱬᱮ ᱠᱚᱫᱚ ᱩᱱᱠᱩ ᱴᱨᱮᱱᱤᱝ ᱯᱨᱟᱯᱛᱚ, ᱴᱨᱮᱱᱤᱝ, ᱦᱳᱭ᱾ ᱴᱨᱮᱱᱤᱝ ᱯᱨᱟᱯᱛᱚ ᱥᱟᱫᱚᱢ ᱜᱮ, ᱱᱮᱢᱟᱪᱟᱨ ᱟᱠᱟᱫ ᱥᱟᱫᱚᱢ ᱜᱮ ᱚᱸᱰᱮ ᱵᱚᱞᱚ ᱦᱚᱪᱚ ᱫᱚᱨᱠᱟᱨ ᱠᱟᱱᱟ᱾ ᱫᱚᱨᱠᱟᱨ ᱠᱟᱱᱟ᱾ ᱪᱮᱫᱟᱜ ᱵᱟᱝᱢᱟ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ᱾ ᱚᱱᱟ ᱠᱚ 11 ᱜᱚᱴᱟᱝ, ᱢᱟᱱᱮ 11ᱴᱤ᱾ ᱟᱨ ᱚᱱᱟᱨᱮ ᱢᱟᱨᱟᱝ ᱵᱩᱨᱩ ᱟᱨ ᱡᱟᱦᱮᱨ ᱮᱨᱟ᱾ ᱡᱟᱦᱮᱨ ᱮᱨᱟ᱾ ᱛᱟᱦᱞᱮ 13, ᱢᱟᱱᱮ 13ᱴᱤ᱾ 13ᱴᱤ ᱠᱷᱚᱱ ᱵᱮᱥᱤ ᱫᱚ ᱵᱚᱸᱜᱟ ᱫᱚ ᱵᱟᱠᱚ ᱨᱩᱢᱩᱜᱼᱟ᱾ ᱟᱪᱪᱷᱟ᱾ ᱫᱚᱭᱵᱟᱛ ᱡᱩᱫᱤ ᱫᱷᱚᱨᱚᱢᱮ ᱦᱤᱡᱩᱜ ᱠᱷᱟᱱ, ᱛᱟᱦᱞᱮ 14ᱴᱤ᱾ 14ᱴᱤ᱾ ᱚᱱᱟ ᱫᱚ ᱫᱚᱭᱵᱟᱛ᱾ ᱫᱷᱚᱨᱚᱢ ᱫᱚ ᱥᱚᱪᱚᱨᱟᱪᱚᱨ ᱵᱟᱭ ᱦᱤᱡᱩᱜᱼᱟ᱾ ᱵᱟᱭ ᱦᱤᱡᱩᱜᱼᱟ, ᱟᱪᱪᱷᱟ᱾ ᱵᱟᱭ ᱦᱤᱡᱩᱜ ᱠᱷᱟᱹᱛᱤᱨ ᱛᱮᱜᱮ ᱢᱟᱜ ᱢᱚᱬᱮ ᱥᱮᱨᱮᱧ ᱨᱮ ᱫᱷᱚᱨᱚᱢᱟᱜ ᱧᱩᱛᱩᱢ ᱵᱟᱹᱱᱩᱜᱼᱟ᱾ ᱠᱤᱱᱛᱩ ᱫᱷᱚᱨᱚᱢᱟᱜ ᱠᱷᱚᱲ ᱢᱮᱱᱟᱜᱼᱟ, ᱫᱷᱚᱨᱚᱢᱤᱡ ᱫᱟᱲᱮ ᱢᱮᱱᱟᱭ ᱛᱟᱭᱟ, ᱟᱨ ᱩᱱᱤ ᱫᱚ ᱟᱨᱦᱚᱸ ᱟᱹᱰᱤ ᱯᱚᱵᱤᱛᱨᱚᱛᱟ ᱠᱷᱟᱹᱛᱤᱨ ᱛᱮ ᱢᱟᱹᱱᱢᱤ ᱛᱟᱞᱟᱨᱮ ᱥᱚᱪᱚᱨᱟᱪᱚᱨ ᱵᱟᱭ ᱦᱤᱡᱩᱜᱼᱟ᱾ ᱵᱟᱭ ᱦᱤᱡᱩᱜᱼᱟ, ᱟᱪᱪᱷᱟ᱾ ᱛᱟᱦᱞᱮ ᱢᱤᱱᱤᱢᱟᱢ ᱠᱷᱟᱱ ᱯᱮᱭᱟ ᱯᱩᱱᱭᱟ ᱨᱮᱦᱚᱸ ᱴᱷᱤᱠ ᱜᱮᱭᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱷᱚᱱ ᱢᱤᱫᱴᱮᱱ ᱵᱟᱠᱷᱟᱱ ᱵᱟᱨᱭᱟ᱾ ᱵᱟᱨᱭᱟ, ᱦᱮᱸ᱾ ᱢᱤᱱᱤᱢᱟᱢ ᱠᱷᱟᱱ᱾ ᱟᱨ ᱢᱮᱠᱥᱤᱢᱟᱢ ᱠᱷᱟᱱ 13ᱴᱤ᱾ ᱟᱨ ᱫᱚᱭᱵᱟᱛ ᱠᱷᱟᱱ 14ᱴᱤ᱾ 14ᱴᱤ᱾ ᱱᱚᱣᱟ ᱠᱷᱚᱱ ᱵᱮᱥᱤ ᱫᱚ ᱵᱟᱠᱚ ᱦᱤᱡᱩᱜᱼᱟ᱾ ᱡᱩᱫᱤ 18ᱴᱤ ᱵᱚᱸᱜᱟ ᱠᱚ ᱦᱮᱡ ᱮᱱᱟ, ᱡᱩᱫᱤ 25ᱴᱤ ᱵᱚᱸᱜᱟ ᱠᱚ ᱦᱮᱡ ᱮᱱᱟ, ᱱᱩᱠᱩ ᱫᱚᱢ ᱠᱩᱞᱤᱭᱮᱭᱟ ᱚᱠᱟ ᱞᱮᱠᱟᱛᱮ ᱱᱤᱭᱚᱢ ᱢᱟ ᱵᱟᱝ ᱯᱷᱩᱴᱟᱹᱜᱼᱟ᱾ ᱦᱳᱭ᱾ ᱡᱚᱛᱚ ᱜᱮᱠᱚ ᱞᱟᱹᱭᱟ ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱛᱟᱦᱞᱮ ᱢᱚᱬᱮ ᱠᱚ ᱛᱩᱨᱩᱭ ᱠᱚ ᱛᱤᱱ ᱦᱚᱲ ᱟᱠᱚ? ᱤᱧ ᱫᱚ ᱵᱟᱹᱧ ᱞᱟᱹᱭᱫᱟ, ᱟᱨ ᱤᱧ ᱦᱚᱸ ᱵᱟᱹᱧ ᱵᱟᱰᱟᱭᱟ᱾ ᱥᱮᱨᱮᱧ ᱮ ᱞᱟᱹᱭᱫᱟ ᱡᱮ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ᱾ ᱟᱫᱚ ᱱᱚᱜᱼᱚ ᱱᱚᱣᱟ ᱠᱟᱛᱷᱟ ᱟᱹᱰᱤ ᱡᱟᱭᱜᱟ ᱨᱮᱜᱮ ᱟᱸᱡᱚᱢ ᱟᱠᱟᱱᱟ, ᱥᱮ ᱟᱹᱰᱤ ᱜᱩᱨᱩ ᱜᱮᱠᱚ ᱢᱮᱱ ᱠᱟᱫᱟ ᱡᱮ ᱢᱚᱬᱮ ᱠᱚ ᱛᱩᱨᱩᱭ ᱠᱚᱫᱚ ᱵᱚᱸᱜᱟ ᱫᱚ ᱢᱤᱫᱴᱟᱝ ᱜᱮᱭᱟ᱾ ᱢᱤᱫᱴᱟᱝ ᱜᱮᱭᱟ, ᱦᱳᱭ᱾ ᱠᱤᱱᱛᱩ ᱱᱚᱣᱟ ᱫᱚ ᱱᱟᱦᱟᱜ ᱤᱧ ᱥᱮᱫ ᱠᱷᱚᱱ ᱫᱚ ᱥᱟᱹᱨᱤ ᱠᱟᱛᱷᱟ ᱫᱚ ᱵᱟᱝ ᱠᱟᱱᱟ᱾ ᱢᱚᱬᱮ ᱠᱚ, ᱚᱱᱮ ᱛᱚ ᱦᱩᱭᱩᱜ ᱠᱟᱱᱟ᱾ ᱦᱳᱭ, ᱦᱳᱭ᱾ ᱟᱨ ᱥᱮᱨᱮᱧ ᱮ ᱞᱟᱹᱭᱫᱟ, ᱱᱚᱣᱟ ᱫᱚ ᱜᱚᱴᱟ ᱨᱮᱱ ᱜᱩᱨᱩ ᱠᱚ ᱵᱟᱲᱟᱭᱟ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ᱾ ᱛᱟᱦᱞᱮ ᱚᱸᱰᱮ ᱫᱚ 11 ᱜᱚᱴᱟᱝ ᱵᱚᱸᱜᱟ ᱜᱮ ᱢᱮᱱᱟᱜ ᱠᱚᱣᱟ᱾ ᱟᱪᱪᱷᱟ, ᱟᱪᱪᱷᱟ᱾ ᱛᱟᱦᱞᱮ ᱚᱱᱮ ᱚᱱᱠᱟ ᱡᱮ ᱡᱟᱦᱟᱸᱭᱴᱟᱜ ᱜᱮ ᱡᱟᱦᱟᱸᱭ ᱴᱷᱮᱱ ᱪᱟᱯᱟᱲ ᱜᱚᱫᱚᱜ ᱟᱭ, ᱚᱱᱠᱟ ᱫᱚ ᱵᱟᱝ ᱦᱩᱭᱩᱜᱼᱟ᱾ ᱚᱠᱚᱭ ᱵᱚᱱ ᱠᱷᱚᱡᱮᱭᱟ ᱩᱱᱤ ᱜᱮ ᱪᱟᱯᱟᱲᱚᱜ ᱢᱟᱭ᱾ ᱟᱨ ᱨᱩᱢ ᱵᱚᱸᱜᱟ ᱠᱚᱦᱚᱸ ᱚᱱᱮ ᱚᱱᱠᱟ ᱱᱮᱢᱟᱪᱟᱨ ᱨᱮ ᱛᱟᱦᱮᱱ ᱛᱟᱠᱚ ᱠᱷᱟᱱ, ᱟᱨ ᱠᱚᱢᱤᱴᱤ ᱦᱚᱸ ᱡᱩᱫᱤ ᱚᱱᱠᱟ ᱜᱮ ᱡᱮ ᱱᱚᱣᱟ ᱟᱛᱳ ᱨᱮᱫᱚ ᱱᱤᱱᱟᱹᱜ ᱥᱟᱫᱚᱢ ᱫᱚ ᱢᱮᱱᱟᱜ ᱠᱚ ᱛᱟᱞᱮᱭᱟ, ᱵᱟᱦᱨᱮ ᱥᱟᱫᱚᱢ ᱫᱚ ᱵᱟᱞᱮ ᱦᱮᱡ ᱦᱚᱪᱚ ᱟᱠᱚᱣᱟ᱾ ᱟᱨ ᱚᱱᱠᱟ ᱠᱤᱪᱷᱩ ᱢᱮᱱᱟᱜᱼᱟ ᱱᱤᱭᱚᱢ᱾ ᱢᱮᱱᱟᱜᱼᱟ ᱱᱤᱭᱚᱢ, ᱦᱮᱸ᱾ ᱵᱟᱠᱚ ᱵᱚᱞᱚ ᱦᱚᱪᱚ ᱟᱠᱚᱣᱟ᱾ ᱛᱟᱦᱞᱮ ᱦᱤᱥᱟᱹᱵ ᱨᱮᱱ ᱵᱚᱸᱜᱟ ᱠᱷᱟᱱ ᱩᱱᱠᱩ ᱜᱮᱠᱚ ᱵᱷᱚᱨᱚᱜᱼᱟ᱾ ᱟᱨ ᱡᱩᱫᱤ ᱟᱹᱛᱷᱟᱹᱲᱟ ᱱᱚᱝᱠᱟ ᱧᱮᱞ ᱦᱩᱭ ᱠᱟᱱᱟ, 30-40 ᱴᱤ ᱵᱚᱸᱜᱟ ᱠᱚ ᱦᱮᱡ ᱟᱠᱟᱱᱟ᱾ ᱦᱳᱭ, ᱦᱳᱭ᱾ ᱡᱚᱠᱷᱚᱱ ᱠᱩᱞᱤ ᱦᱩᱭᱩᱜ ᱠᱟᱱᱟ, ᱟᱫᱚ ᱩᱛᱛᱚᱨ ᱫᱚ ᱵᱟᱠᱚ ᱮᱢ ᱫᱟᱲᱮᱭᱟᱜ ᱠᱟᱱᱟ᱾ ᱵᱟᱠᱚ ᱮᱢ ᱫᱟᱲᱮᱭᱟᱜ ᱠᱟᱱᱟ᱾ ᱟᱨ ᱱᱚᱝᱠᱟᱱ ᱩᱛᱛᱚᱨ ᱦᱚᱸ ᱧᱟᱢ ᱟᱠᱟᱱᱟ ᱡᱮ ᱵᱟᱨᱭᱟ ᱠᱤᱱ ᱢᱟᱨᱟᱝ ᱵᱩᱨᱩ᱾ ᱛᱟᱦᱞᱮ ᱵᱟᱨᱭᱟ ᱵᱩᱨᱩ ᱡᱩᱫᱤ ᱵᱟᱨᱭᱟ ᱠᱤᱱ ᱦᱩᱭᱩᱜᱼᱟ, ᱛᱟᱦᱞᱮ ᱢᱤᱫᱴᱟᱝ ᱮᱴᱠᱮᱴᱚᱬᱮ ᱵᱩᱡᱷᱟᱹᱜᱼᱟ ᱥᱮ? ᱠᱟᱡᱮ ᱚᱱᱟ ᱠᱚᱫᱚ, ᱩᱯᱟᱹᱭ ᱫᱚ ᱚᱱᱟ ᱠᱟᱱᱟ ᱡᱮ ᱦᱤᱥᱟᱹᱵ ᱨᱮᱱ ᱥᱟᱫᱚᱢ ᱜᱮᱠᱚ ᱢᱟᱱᱮ ᱵᱚᱞᱚ ᱦᱚᱪᱚ ᱟᱠᱚ ᱢᱟ, ᱟᱨ ᱩᱱᱠᱩ ᱫᱚ ᱱᱮᱢᱟᱪᱟᱨ ᱟᱠᱟᱫ ᱥᱟᱫᱚᱢ ᱜᱮᱠᱚ ᱵᱚᱞᱚ ᱦᱚᱪᱚ ᱟᱠᱚ ᱢᱟ᱾ ᱡᱟᱦᱟᱸᱭ ᱫᱚ ᱛᱤᱠᱤ ᱥᱚᱵᱚᱫ ᱞᱩᱜᱽᱲᱤ ᱛᱮ ᱯᱟᱞᱟᱴ ᱟᱠᱟᱱᱟᱭ, ᱡᱟᱦᱟᱸᱭ ᱫᱚ ᱩᱢ ᱱᱟᱲᱠᱟ ᱟᱠᱟᱱᱟᱭ, ᱡᱟᱦᱟᱸᱭ ᱫᱚ 5 ᱢᱟᱦᱟ ᱡᱤᱞ ᱦᱟᱹᱠᱩ ᱵᱟᱭ ᱡᱚᱢ ᱟᱠᱟᱫᱟ, ᱡᱟᱦᱟᱸᱭ ᱫᱚ ᱥᱚᱥᱲᱤᱡ ᱵᱟᱭ ᱡᱚᱢ ᱟᱠᱟᱫᱟ, ᱩᱱᱠᱩ ᱦᱩᱭᱩᱜ ᱠᱟᱱᱟ ᱠᱚ ᱱᱮᱢᱟᱪᱟᱨ ᱨᱮᱱ ᱥᱟᱫᱚᱢ ᱫᱚ᱾ ᱟᱨ ᱡᱟᱦᱟᱸᱭ ᱥᱩᱴ ᱮ ᱦᱚᱨᱚᱜ ᱟᱠᱟᱫᱟ, ᱦᱟᱺᱰᱤ ᱦᱚᱸᱭ ᱧᱩ ᱟᱠᱟᱫᱟ, ᱛᱩᱯᱩ ᱟᱠᱟᱱ ᱪᱚᱭ ᱵᱟᱝ ᱪᱚ, ᱩᱱᱤ ᱡᱩᱫᱤ ᱦᱤᱡᱩᱜ ᱟᱭ ᱵᱚᱸᱜᱟ, ᱵᱚᱸᱜᱟ ᱫᱚᱭ ᱵᱷᱚᱨᱚᱜᱼᱟ᱾ ᱠᱟᱨᱚᱱ ᱚᱠᱚᱭᱴᱟᱜ ᱵᱚᱸᱜᱟ ᱪᱚᱭ ᱵᱷᱚᱨᱚᱜ? ᱦᱳᱭ, ᱦᱳᱭ᱾ ᱟᱵᱚ ᱡᱩᱫᱤ ᱡᱟᱥᱴ ᱥᱟᱵ ᱠᱟᱜ ᱢᱮ ᱡᱟᱦᱟᱸ ᱨᱮ ᱢᱤᱫᱴᱟᱝ, ᱟᱵᱚ ᱵᱚᱱ ᱪᱟᱞᱟᱜ ᱠᱟᱱᱟ ᱜᱟᱛᱮ ᱜᱟᱛᱮ᱾ ᱦᱚᱭᱛᱳ ᱧᱩᱛᱩᱢ ᱫᱚ ᱢᱤᱫ ᱦᱚᱲᱟᱜ ᱜᱮ ᱦᱩᱭᱩᱜ ᱠᱟᱱᱟ ᱡᱮ ᱩᱱᱤ ᱦᱤᱡᱩᱜ ᱠᱟᱱᱟᱭ᱾ ᱠᱤᱱᱛᱩ ᱩᱱᱤ ᱥᱟᱶᱛᱮ ᱠᱚ ᱦᱚᱲ ᱫᱚᱠᱚ ᱛᱟᱦᱮᱱᱟ ᱛᱚ᱾ ᱛᱟᱦᱮᱱᱟᱠᱚ᱾ ᱚᱱᱠᱟᱜᱮ ᱵᱚᱸᱜᱟ ᱵᱩᱨᱩ ᱨᱮᱦᱚᱸ ᱜᱟᱛᱮ ᱠᱚᱫᱚ ᱠᱚ ᱛᱟᱦᱮᱱ ᱜᱮᱭᱟ᱾ ᱛᱟᱦᱞᱮ ᱱᱚᱜᱼᱚᱭ ᱯᱮ ᱟᱸᱡᱚᱢᱮᱫ ᱛᱟᱵᱚᱱᱟ, ᱱᱚᱣᱟ ᱜᱚᱢᱠᱮᱭᱟᱜ ᱠᱟᱛᱷᱟ ᱠᱷᱚᱱ ᱜᱮ ᱵᱟᱲᱟᱭᱚᱜ ᱠᱟᱱᱟ, ᱦᱟᱱᱮ ᱟᱨᱦᱚᱸ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱦᱟᱱᱟ ᱟᱨᱦᱚᱸ ᱪᱟᱣᱨᱤᱭᱟᱹ ᱢᱮᱞᱟ ᱨᱮᱱᱟᱜ ᱠᱟᱛᱷᱟ ᱜᱮ᱾ ᱡᱟᱦᱟᱱᱟᱜ ᱠᱟᱹᱢᱤ ᱢᱟᱲᱟᱝ ᱵᱚ ᱨᱚᱯᱚᱲᱟ, ᱮᱱᱠᱷᱟᱱ ᱚᱱᱟ ᱟᱵᱚ ᱵᱚ ᱵᱩᱡᱷᱟᱹᱣᱟ ᱱᱚᱣᱟ ᱨᱮᱱᱟᱜ ᱠᱟᱹᱢᱤ ᱦᱚᱨᱟ ᱨᱮᱱᱟᱜ ᱜᱩᱨᱩᱛᱛᱚ ᱢᱚᱦᱚᱛᱛᱚ᱾ ᱚᱱᱠᱟᱜᱮ ᱛᱮᱦᱮᱧ ᱱᱩᱠᱩ ᱥᱟᱫᱚᱢ ᱠᱚᱦᱚᱸ, ᱟᱵᱚ ᱢᱟᱜ ᱢᱚᱬᱮ ᱠᱟᱹᱢᱤ ᱵᱚᱱ ᱥᱤᱨᱡᱟᱹᱣᱮᱫ ᱠᱷᱟᱱ ᱚᱱᱟ ᱢᱟᱲᱟᱝ ᱟᱵᱚ ᱪᱟᱣᱨᱤᱭᱟᱹ ᱢᱮᱞᱟ ᱨᱮ ᱨᱚᱯᱚᱲᱟ ᱵᱚ ᱥᱟᱫᱚᱢ ᱠᱚ ᱟᱛᱮ, ᱜᱟᱞᱢᱟᱨᱟᱣ ᱟᱵᱚᱱ ᱡᱮ ᱢᱟᱜ ᱢᱚᱬᱮ ᱫᱚ ᱪᱮᱫ ᱠᱟᱱ ᱛᱟᱵᱚᱱᱟ, ᱵᱚᱸᱜᱟ ᱵᱩᱨᱩ ᱫᱚ ᱚᱠᱚᱭ, ᱪᱮᱫ ᱵᱟᱝ, ᱱᱚᱜᱼᱚ ᱱᱟ ᱟᱱᱩᱢᱟᱱᱤᱠ ᱢᱤᱫᱴᱟᱝ ᱰᱤᱴᱮᱞᱥ ᱤᱭᱟᱹ ᱵᱚᱱ ᱨᱚᱯᱚᱲᱟ᱾ ᱮᱸᱰᱮᱠᱷᱟᱱ ᱱᱟᱯᱟᱭᱚᱜᱼᱟ, ᱜᱩᱨᱩ ᱵᱟᱵᱟᱭ ᱢᱮᱱ ᱠᱮᱫ ᱛᱟᱵᱚᱱᱟ᱾ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱛᱟᱦᱚᱞᱮ ᱱᱚᱣᱟ ᱵᱷᱤᱰᱤᱭᱳ ᱪᱮᱛᱟᱱ ᱨᱮ, ᱱᱚᱣᱟ ᱠᱟᱛᱷᱟ ᱪᱮᱛᱟᱱ ᱨᱮ ᱟᱯᱮᱭᱟᱜ ᱚᱯᱤᱱᱤᱭᱚᱱ ᱠᱚᱢᱮᱱᱴ ᱵᱚᱠᱥ ᱨᱮ ᱚᱞ ᱦᱚᱴᱚ ᱠᱟᱛᱟᱵᱚᱱ ᱯᱮ᱾ ᱟᱨ ᱜᱚᱢᱠᱮ ᱢᱮᱱ ᱠᱟᱜ ᱜᱮ, ᱟᱨᱚᱧ ᱞᱟᱹᱭ ᱫᱚᱦᱲᱟᱜ ᱠᱟᱱ ᱜᱮᱭᱟ, ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱡᱮ ᱱᱚᱣᱟ ᱜᱮ ᱢᱩᱪᱟᱹᱫ ᱥᱮ ᱱᱚᱣᱟ ᱜᱮ ᱡᱚᱛᱷᱟᱛ, ᱱᱚᱝᱠᱟ ᱫᱚ ᱵᱟᱝ᱾ ᱚᱱᱟ ᱫᱚ ᱵᱟᱝᱟ, ᱦᱳᱭ᱾ ᱦᱮᱸ, ᱟᱯᱮ ᱛᱩᱞᱟᱹ ᱡᱚᱠᱷᱟᱭ ᱛᱟᱵᱚᱱ ᱯᱮ᱾ ᱱᱚᱣᱟ ᱫᱚ ᱯᱨᱚᱥᱛᱟᱵ ᱠᱟᱱᱟ, ᱯᱨᱚᱥᱛᱟᱵ ᱠᱟᱱᱟ᱾ ᱵᱚᱪᱚᱜ ᱠᱟᱱᱟ᱾ ᱦᱳᱭ᱾ ᱟᱫᱚ ᱱᱚᱣᱟ ᱟᱯᱮ ᱵᱤᱪᱟᱹᱨ ᱛᱟᱵᱚᱱ ᱯᱮ᱾ ᱵᱤᱪᱟᱹᱨ ᱛᱟᱵᱚᱱ ᱯᱮ ᱟᱨ ᱠᱚᱢᱮᱱᱴ ᱵᱚᱠᱥ ᱨᱮ ᱟᱯᱮᱭᱟᱜ ᱵᱤᱪᱟᱹᱨ ᱚᱞ ᱦᱚᱴᱚ ᱠᱟᱛᱟᱵᱚᱱ ᱯᱮ᱾ ᱢᱟ ᱛᱟᱦᱚᱞᱮ ᱤᱱᱟᱹ ᱛᱟᱦᱚᱞᱮ ᱠᱷᱟᱱ ᱫᱤᱥᱚᱢ ᱦᱚᱲ ᱵᱷᱟᱜᱤ ᱡᱤᱱᱤᱥ ᱠᱚ ᱧᱟᱢᱟ᱾ ᱦᱳᱭ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱦᱤᱡᱩᱜ ᱠᱟᱱᱟ ᱟᱨ ᱢᱤᱫᱴᱟᱝ ᱱᱟᱣᱟ ᱵᱷᱤᱰᱤᱭᱳ ᱛᱮ᱾ ᱤᱱᱟᱹ ᱜᱷᱟᱹᱲᱤ ᱢᱟ ᱥᱟᱱᱟᱢ ᱠᱚᱜᱮ ᱡᱚᱦᱟᱨ ᱥᱟᱶᱛᱮ ᱦᱮᱸ, ᱢᱟ ᱡᱚᱦᱟᱨ, ᱡᱚᱦᱟᱨ, ᱡᱚᱦᱟᱨ᱾